ᱫᱤᱞᱞᱤ ᱫᱚᱨᱵᱟᱨ ᱨᱮ ᱡᱮᱢᱚᱱ ᱥᱟᱹᱨᱤ ᱫᱷᱚᱨᱚᱢ ᱠᱳᱰ ᱤᱫᱤ ᱠᱟᱛᱮᱫ ᱞᱟᱹᱲᱦᱟᱹᱭ ᱪᱟᱞᱟᱜ ᱠᱟᱱᱟ, ᱜᱮ ᱟᱹᱛᱩ ᱫᱤᱦᱟᱹᱴ ᱨᱮᱦᱚᱸ ᱟᱵᱚᱣᱟᱜ ᱢᱤᱫᱴᱮᱱ ᱞᱟᱹᱲᱦᱟᱹᱭ ᱵᱚᱱ ᱤᱫᱤᱭᱮᱫᱟ᱾ ᱟᱵᱚᱨᱮᱱ ᱱᱩᱠᱩ ᱯᱚᱨᱮᱨ ᱡᱮᱱᱟᱨᱮᱥᱚᱱ ᱟᱵᱚᱣᱟᱜ ᱫᱷᱚᱨᱚᱢ ᱪᱮᱫ ᱠᱟᱱᱟ, ᱟᱵᱚᱣᱟᱜ ᱫᱷᱚᱨᱚᱢ ᱪᱮᱛᱟᱱ ᱫᱟᱭᱟ ᱫᱩᱞᱟᱹᱲ ᱟᱨ ᱡᱟᱦᱮᱨ ᱪᱮᱛᱟᱱ ᱯᱟᱹᱛᱭᱟᱹᱣ ᱦᱤᱡᱩᱜ ᱛᱟᱠᱚ ᱢᱟ᱾ ᱵᱷᱟᱨᱚᱛ ᱡᱟᱠᱟᱛ, ᱵᱷᱟᱨᱚᱛ ᱡᱟᱠᱟᱛ ᱦᱚᱸ ᱵᱟᱝ, ᱵᱷᱟᱨᱚᱛ ᱡᱟᱠᱟᱛ ᱠᱷᱚᱱ ᱦᱚᱸ ᱵᱟᱭᱨᱮ ᱨᱮ ᱥᱟᱱᱛᱟᱲ ᱠᱚᱣᱟᱜ ᱫᱷᱚᱨᱚᱢ, ᱥᱟᱹᱨᱤ ᱫᱷᱚᱨᱚᱢ, ᱥᱟᱶᱛᱟ ᱨᱮᱱᱟᱜ ᱡᱟᱦᱟᱸ ᱱᱟᱭ ᱱᱮᱢᱟᱪᱟᱨ ᱠᱚ ᱢᱮᱱᱟᱜᱼᱟ, ᱱᱚᱣᱟ ᱠᱚ ᱵᱟᱧᱪᱟᱣ ᱫᱚᱦᱚ ᱞᱟᱹᱜᱤᱫ ᱛᱮᱜᱮ᱾ ᱱᱚᱜᱼᱚᱭ ᱥᱮᱱᱥᱟᱥ ᱦᱤᱡᱩᱜ ᱠᱟᱱ 2025 ᱨᱮ ᱡᱟᱦᱟᱸ ᱥᱮᱱᱥᱟᱥ ᱦᱩᱭᱩᱜ ᱠᱟᱱᱟ, ᱱᱚᱣᱟ ᱥᱮᱱᱥᱟᱥ ᱨᱮ ᱟᱵᱚ ᱥᱟᱱᱟᱢ ᱠᱚ ᱡᱮᱢᱚᱱ ᱥᱟᱹᱨᱤ ᱫᱷᱚᱨᱚᱢ ᱵᱚᱱ ᱚᱞᱟ᱾ ᱯᱨᱚᱛᱛᱮᱠ ᱦᱚᱨ ᱨᱮᱵᱚᱱ ᱚᱞᱚᱜ ᱢᱟ᱾ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱥᱟᱹᱨᱤ ᱫᱷᱚᱨᱚᱢ ᱨᱮᱱᱟᱜ ᱫᱚ ᱵᱤᱠᱚᱞᱯᱚ ᱵᱟᱹᱱᱩᱜᱼᱟ᱾ ᱥᱟᱹᱨᱤ ᱫᱷᱚᱨᱚᱢ ᱜᱮ ᱢᱟᱨᱮ ᱫᱷᱚᱨᱚᱢ ᱠᱟᱱ ᱛᱟᱵᱚᱱᱟ᱾ ᱱᱚᱣᱟ ᱠᱚ ᱟᱞᱮ ᱢᱩᱞᱩᱠ ᱨᱮᱞᱮ ᱪᱟᱨᱪᱟᱣᱟ᱾ ᱢᱟᱱᱮ ᱟᱞᱮ ᱫᱚ ᱡᱮᱞᱟ ᱠᱷᱚᱱ, ᱵᱟᱸᱠᱩᱲᱟ ᱡᱮᱞᱟ ᱫᱚᱭ ᱞᱟᱹᱭᱮᱜᱼᱟᱭ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱟᱱᱟᱢ ᱴᱚᱴᱷᱟ ᱨᱮ ᱢᱩᱞᱩᱠ ᱠᱮ ᱢᱩᱞᱩᱠ ᱱᱤᱝᱠᱟᱹᱱ ᱥᱟᱹᱨᱤ ᱫᱷᱚᱨᱚᱢ ᱦᱮᱞᱢᱮᱞ ᱠᱚᱨᱟᱣ ᱦᱩᱭᱩᱜᱼᱟ᱾ ᱟᱹᱨᱤᱪᱟᱹᱞᱤ ᱵᱟᱧᱪᱟᱣ ᱫᱚᱦᱚ ᱞᱟᱹᱠᱛᱤᱜ ᱠᱟᱱ ᱛᱟᱵᱚᱱᱟ᱾ ᱟᱵᱚᱣᱟᱜ ᱟᱹᱨᱤᱪᱟᱹᱞᱤ ᱡᱩᱫᱤ ᱵᱟᱵᱚᱱ ᱵᱟᱧᱪᱟᱣ ᱫᱚᱦᱚᱭᱟ, ᱛᱟᱦᱚᱞᱮ ᱠᱷᱟᱱ ᱫᱚ ᱟᱵᱚ ᱫᱚ ᱢᱟᱱᱮ ᱫᱟᱯᱟᱞᱚᱜ ᱠᱟᱱᱟ ᱵᱚᱱ ᱥᱮᱵᱚᱱ ᱟᱫᱚᱜ ᱠᱟᱱᱟ ᱢᱮᱱᱛᱮ᱾ ᱱᱚᱣᱟ ᱜᱮ ᱟᱹᱞᱤᱧᱟᱜ ᱥᱩᱡᱷᱟᱹᱣ ᱵᱩᱡᱷᱟᱹᱣ ᱫᱚ᱾ ᱫᱤᱞᱞᱤ ᱫᱤᱥᱚᱢ ᱠᱷᱚᱱᱟᱜ ᱱᱚᱣᱟ ᱜᱮᱞᱤᱧ ᱢᱮᱱᱫᱟ, ᱟᱹᱞᱤᱧ ᱫᱚ ᱟᱵᱚᱣᱟᱜ ᱟᱹᱨᱤᱪᱟᱹᱞᱤ, ᱢᱟᱹᱡᱷᱤ ᱟᱹᱨᱤ ᱞᱮᱠᱟᱛᱮ ᱡᱟᱦᱟᱸ ᱵᱚᱱ ᱠᱟᱹᱢᱤ ᱠᱟᱱᱟ, ᱱᱚᱣᱟ ᱫᱚᱵᱚᱱ ᱵᱟᱧᱪᱟᱣ ᱫᱚᱦᱚᱭ ᱢᱟ᱾ ᱟᱹᱰᱤ ᱞᱟᱹᱠᱛᱤ ᱠᱟᱱᱟ ᱱᱚᱣᱟ ᱦᱮᱞᱢᱮᱞ ᱫᱚ ᱱᱚᱝᱠᱟ ᱜᱚᱴᱟ ᱟᱵᱚᱣᱟᱜ ᱫᱤᱥᱚᱢ ᱨᱮ ᱡᱮᱢᱚᱱ ᱦᱩᱭᱩᱜ ᱢᱟ, ᱱᱚᱣᱟ ᱜᱮ ᱟᱞᱮ ᱫᱤᱞᱞᱤ ᱠᱷᱚᱱ ᱫᱚᱞᱮ ᱠᱷᱚᱡᱚᱜᱼᱟ᱾ ᱟᱨ ᱡᱟᱦᱟᱸ ᱫᱚᱦᱚ ᱠᱟᱫᱟᱞᱮ, ᱵᱮᱱᱟᱣ ᱠᱟᱫᱟᱞᱮ ᱢᱟᱹᱡᱷᱤ ᱯᱟᱨᱜᱟᱱᱟ, ᱚᱱᱟ ᱫᱚ ᱟᱹᱰᱤ ᱱᱟᱯᱟᱭ ᱛᱮ ᱠᱟᱹᱢᱤ ᱪᱟᱞᱟᱜ ᱠᱟᱱᱟ᱾ ᱟᱨ ᱱᱚᱣᱟ ᱥᱟᱹᱨᱤ ᱫᱷᱚᱨᱚᱢ ᱡᱟᱦᱟᱸ ᱫᱷᱚᱨᱚᱢ ᱛᱟᱵᱚᱱ, ᱚᱱᱟ ᱤᱫᱤ ᱠᱟᱛᱮ ᱞᱟᱹᱲᱦᱟᱹᱭ ᱡᱟᱦᱟᱸ ᱪᱟᱞᱟᱜ ᱠᱟᱱᱟ, ᱚᱱᱟ ᱫᱚ ᱫᱤᱞᱞᱤ ᱠᱷᱚᱱ ᱜᱮᱛᱚ ᱯᱟᱥᱚᱜ ᱛᱟᱵᱚᱱᱟ᱾ ᱚᱱᱟ ᱠᱷᱟᱹᱛᱤᱨ ᱛᱟᱺᱜᱤ ᱛᱟᱲᱟᱜ ᱨᱮ ᱢᱮᱱᱟᱜ ᱞᱮᱭᱟ᱾ ᱟᱯᱮ ᱱᱚᱛᱮ ᱠᱷᱚᱱ ᱡᱟᱦᱟᱸ ᱛᱤᱱᱟᱹᱜ ᱜᱮᱯᱮ ᱪᱟᱞᱟᱜᱼᱟ, ᱟᱞᱮ ᱞᱮ ᱟᱛᱟᱝ ᱫᱟᱨᱟᱢ ᱯᱮᱭᱟ᱾ ᱟᱨ ᱵᱷᱤᱢᱪᱚᱸᱫᱽᱨᱚ ᱢᱩᱨᱢᱩ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱵᱟᱸᱠᱩᱲᱟ ᱡᱮᱞᱟ ᱨᱮᱱ ᱯᱨᱮᱥᱤᱰᱮᱱᱴ᱾ ᱛᱮᱦᱮᱧ ᱢᱟᱱᱮ ᱱᱚᱰᱮ ᱥᱤᱢᱞᱟᱯᱟᱞ ᱡᱟᱦᱟᱸ ᱥᱟᱹᱨᱤ ᱫᱷᱚᱨᱚᱢ ᱦᱮᱞᱢᱮᱞ ᱦᱩᱭᱩᱜ ᱠᱟᱱᱟ, ᱛᱮᱦᱮᱧ ᱫᱚ ᱵᱤᱥᱮᱥ ᱛᱮ ᱪᱮᱫ ᱪᱮᱫ ᱵᱟᱨᱛᱟ ᱥᱟᱵ ᱨᱟᱠᱟᱵ ᱨᱮᱱᱟᱜ ᱪᱮᱥᱴᱟ ᱠᱮᱫᱟ ᱯᱮ ᱥᱮ ᱥᱟᱵ ᱞᱟᱹᱜᱤᱫ ᱯᱮ ᱵᱟᱹᱭᱥᱤ ᱠᱮᱫᱟ ᱛᱮᱦᱮᱧ ᱫᱚ? ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱹᱭᱥᱤ ᱱᱤᱛᱚᱝ ᱦᱟᱹᱵᱤᱡ ᱛᱮ ᱵᱷᱟᱨᱚᱛ ᱡᱟᱠᱟᱛ, ᱵᱷᱟᱨᱚᱛ ᱡᱟᱠᱟᱛ ᱦᱚᱸ ᱵᱟᱝ, ᱵᱷᱟᱨᱚᱛ ᱡᱟᱠᱟᱛ ᱠᱷᱚᱱ ᱦᱚᱸ ᱵᱟᱭᱨᱮ ᱨᱮ ᱥᱟᱱᱛᱟᱲ ᱠᱚᱣᱟᱜ ᱫᱷᱚᱨᱚᱢ, ᱥᱟᱹᱨᱤ ᱫᱷᱚᱨᱚᱢ ᱮᱵᱚᱝ ᱥᱟᱹᱨᱤ ᱫᱷᱚᱨᱚᱢ ᱥᱟᱱᱛᱟᱲ ᱠᱚ ᱵᱟᱧᱪᱟᱣ ᱛᱟᱦᱮᱱ ᱞᱟᱹᱜᱤᱫ ᱛᱮ ᱥᱟᱱᱛᱟᱲ ᱠᱚ ᱟᱠᱚᱣᱟᱜ ᱫᱷᱚᱨᱚᱢ ᱴᱷᱤᱠ ᱠᱚ ᱯᱟᱞᱟᱣᱟ ᱮᱵᱚᱝ ᱟᱠᱚ ᱞᱮᱠᱟᱛᱮ ᱫᱷᱚᱨᱚᱢ ᱠᱚ ᱯᱟᱞᱟᱣ ᱛᱟᱠᱚᱣᱟ᱾ ᱟᱨ ᱫᱷᱚᱨᱚᱢ ᱛᱟᱞᱟᱛᱮ ᱥᱚᱢᱟᱡᱽ, ᱫᱷᱚᱨᱚᱢ ᱛᱟᱞᱟᱛᱮ, ᱫᱷᱚᱨᱚᱢ ᱨᱮᱱᱟᱜ ᱠᱟᱹᱢᱤ ᱛᱟᱞᱟᱛᱮ, ᱫᱷᱚᱨᱚᱢ ᱵᱮᱲᱦᱟᱭ ᱛᱮ ᱥᱟᱱᱛᱟᱲ ᱥᱟᱶᱛᱟ ᱨᱮᱱᱟᱜ ᱡᱟᱦᱟᱸ ᱱᱟᱭ ᱱᱮᱢᱟᱪᱟᱨ ᱠᱚ ᱢᱮᱱᱟᱜᱼᱟ, ᱱᱚᱣᱟ ᱠᱚ ᱵᱟᱧᱪᱟᱣ ᱫᱚᱦᱚ ᱞᱟᱹᱜᱤᱫ ᱛᱮᱜᱮ ᱥᱟᱹᱨᱤ ᱫᱷᱚᱨᱚᱢᱟᱜ ᱛᱮᱦᱮᱧ ᱦᱮᱞᱢᱮᱞ ᱛᱟᱞᱟᱛᱮ ᱥᱟᱨᱟ ᱥᱟᱹᱨᱤ ᱫᱷᱚᱨᱚᱢ ᱨᱮᱱ ᱦᱚᱲ ᱠᱚ ᱥᱟᱱᱟᱢ ᱚᱱᱟ ᱠᱚ ᱵᱟᱨᱛᱟ ᱠᱚ ᱮᱢᱟ ᱠᱚ ᱦᱩᱭᱩᱜ ᱠᱟᱱᱟ᱾ ᱛᱮᱦᱮᱧ ᱥᱟᱹᱨᱤ ᱫᱷᱚᱨᱚᱢ ᱦᱮᱞᱢᱮᱞ ᱠᱚᱨᱟᱣ ᱠᱟᱱ ᱨᱮᱦᱚᱸ ᱟᱵᱚ ᱥᱟᱱᱛᱟᱲ ᱠᱚ ᱡᱟᱱᱛᱮ ᱚᱡᱟᱱᱛᱮ ᱮᱴᱟᱜ ᱥᱮᱫ ᱠᱚ ᱥᱮᱱᱚᱜ ᱠᱟᱱᱟ, ᱮᱴᱟᱜ ᱠᱚ ᱠᱟᱱᱟ᱾ ᱚᱱᱟ ᱤᱫᱤ ᱠᱟᱛᱮ ᱫᱚ, ᱢᱟᱱᱮ ᱵᱟᱸᱠᱩᱲᱟ ᱡᱮᱞᱟ ᱨᱮᱱ ᱡᱟᱦᱟᱸᱭ ᱠᱟᱹᱢᱤᱭᱟᱹ ᱢᱮᱱᱟᱜ ᱢᱮᱭᱟ, ᱥᱟᱹᱨᱤ ᱫᱷᱚᱨᱚᱢ ᱵᱟᱭᱥᱤ ᱛᱚᱨᱚᱯ ᱠᱷᱚᱱ ᱪᱮᱫ ᱵᱟᱨᱛᱟᱢ ᱮᱢ ᱛᱟᱵᱚᱱᱟ ᱠᱷᱟᱡ? ᱱᱤᱛᱚᱝ ᱧᱮᱞᱚᱜᱚᱜ ᱠᱟᱱᱟ, ᱥᱟᱱᱛᱟᱲ ᱠᱚ ᱪᱷᱤᱛᱤᱨ ᱵᱤᱛᱤᱨ ᱠᱚ ᱞᱟᱹᱜᱤᱫ ᱛᱮ ᱟᱠᱚᱣᱟᱜ ᱫᱷᱚᱨᱚᱢ ᱠᱷᱚᱱ ᱰᱟᱭᱵᱷᱟᱨᱴ ᱠᱟᱛᱮ ᱮᱴᱟᱜ ᱫᱷᱚᱨᱚᱢ ᱥᱮᱫ ᱰᱟᱨᱦᱟᱣ ᱞᱟᱹᱜᱤᱫ ᱠᱚ ᱠᱩᱨᱩᱢᱩᱴᱩᱭᱮᱫᱟ᱾ ᱱᱚᱣᱟ ᱞᱟᱹᱜᱤᱫ ᱛᱮ ᱱᱩᱠᱩ ᱢᱤᱫᱴᱟᱝ ᱯᱨᱟᱛᱤᱥᱴᱷᱟᱱᱤᱠ ᱵᱮᱵᱽᱥᱟ, ᱢᱟᱱᱮ ᱞᱮᱠᱟᱱᱟᱜ, ᱢᱟᱱᱮ ᱵᱮᱵᱚᱥᱛᱷᱟ ᱠᱚ ᱛᱮᱭᱟᱨ ᱟᱠᱟᱫᱟ᱾ ᱯᱨᱟᱛᱤᱥᱴᱷᱟᱱᱤᱠ ᱵᱮᱵᱚᱥᱛᱷᱟ ᱠᱟᱛᱮ ᱱᱩᱠᱩ ᱟᱛᱳ ᱟᱛᱳ ᱠᱚ ᱪᱟᱞᱟᱜ ᱠᱟᱱᱛᱮ ᱥᱟᱱᱛᱟᱲᱟᱜ ᱫᱷᱚᱨᱚᱢ, ᱥᱟᱱᱛᱟᱲ ᱠᱚ ᱟᱛᱳ ᱨᱮ ᱮᱴᱟᱜ ᱫᱷᱚᱨᱚᱢ ᱠᱚ ᱯᱨᱚᱪᱟᱨ ᱮᱫᱟ᱾ ᱮᱴᱟᱜ ᱫᱷᱚᱨᱚᱢ ᱛᱟᱞᱟᱛᱮ ᱡᱮ ᱥᱟᱱᱛᱟᱲᱟᱜ ᱱᱟᱭ ᱱᱟᱯᱟᱭ ᱦᱩᱭᱩᱜᱼᱟ, ᱱᱚᱜᱼᱚ ᱱᱚᱝᱠᱟ ᱠᱚ ᱵᱩᱡᱷᱟᱹᱣᱮᱫ ᱠᱚᱣᱟ᱾ ᱱᱚᱜᱼᱚᱭ ᱡᱮ ᱠᱚ ᱵᱩᱡᱷᱟᱹᱣ ᱛᱟᱞᱟᱛᱮ ᱠᱤᱪᱷᱩ ᱥᱟᱱᱛᱟᱲ ᱫᱚᱠᱚ ᱰᱟᱭᱵᱷᱟᱨᱴᱚᱜ ᱠᱟᱱ ᱜᱮᱭᱟ, ᱢᱮᱱᱠᱷᱟᱱ ᱥᱟᱱᱛᱟᱲᱟᱜ ᱫᱷᱚᱨᱚᱢ, ᱥᱟᱹᱨᱤ ᱫᱷᱚᱨᱚᱢ, ᱥᱟᱹᱨᱤ ᱫᱷᱚᱨᱚᱢ ᱛᱟᱞᱟᱨᱮ ᱡᱮ ᱥᱟᱱᱛᱟᱲ ᱠᱚᱣᱟᱜ ᱟᱥᱚᱞ ᱥᱚᱢᱟᱡᱽ ᱨᱮᱱᱟᱜ ᱥᱮ ᱵᱟᱧᱪᱟᱣ ᱨᱮᱱᱟᱜ ᱱᱚᱣᱟ ᱜᱮ ᱦᱚᱨᱟ ᱠᱟᱱᱟ, ᱱᱚᱜᱼᱚ ᱱᱚᱣᱟ ᱠᱟᱛᱷᱟ ᱥᱟᱱᱛᱟᱲ ᱠᱚ ᱱᱤᱛᱚᱝ ᱫᱚᱠᱚ ᱵᱩᱡᱽ ᱜᱚᱫ ᱠᱟᱫᱟ᱾ ᱱᱤᱛᱚᱝ ᱠᱚ ᱥᱟᱱᱛᱟᱲ ᱠᱚ ᱵᱩᱡᱽ ᱠᱟᱫᱟ ᱡᱮ ᱟᱞᱮᱭᱟᱜ ᱫᱷᱚᱨᱚᱢ ᱡᱩᱫᱤ ᱱᱟᱥᱟᱜ ᱛᱟᱞᱮᱭᱟ, ᱟᱞᱮᱭᱟᱜ ᱫᱷᱚᱨᱚᱢ ᱡᱩᱫᱤ ᱪᱟᱵᱟᱜ ᱛᱟᱞᱮᱭᱟ, ᱛᱟᱦᱞᱮ ᱟᱞᱮᱭᱟᱜ ᱫᱚ ᱪᱮᱫ ᱪᱟᱵᱟ ᱩᱛᱟᱹᱨᱚᱜᱼᱟ᱾ ᱡᱩᱫᱤ ᱟᱞᱮ ᱡᱩᱫᱤ ᱞᱮ ᱠᱚᱱᱵᱷᱟᱨᱴᱚᱜᱼᱟ, ᱱᱚᱜᱼᱚᱭ ᱥᱟᱹᱨᱤ ᱫᱷᱚᱨᱚᱢᱟᱜ, ᱥᱟᱱᱛᱟᱲᱟᱜ ᱫᱷᱚᱨᱚᱢ, ᱥᱟᱹᱨᱤ ᱫᱷᱚᱨᱚᱢ ᱠᱷᱚᱱ ᱡᱩᱫᱤ ᱮᱴᱟᱜ ᱫᱷᱚᱨᱚᱢ ᱞᱮ ᱠᱚᱱᱵᱷᱟᱨᱴᱚᱜᱼᱟ, ᱢᱮᱱᱠᱷᱟᱱ ᱚᱱᱟ ᱫᱷᱚᱨᱚᱢ ᱨᱮ ᱟᱞᱮ ᱫᱚᱞᱮ ᱟᱫ ᱪᱟᱵᱟᱜᱼᱟ᱾ ᱚᱱᱟ ᱫᱷᱚᱨᱚᱢ ᱨᱮᱫᱚ ᱟᱞᱮ ᱫᱚ ᱵᱟᱝᱞᱮ, ᱢᱟᱱᱮ, ᱛᱟᱦᱮᱸ ᱫᱟᱲᱮᱭᱟᱜᱼᱟ᱾ ᱥᱮ ᱚᱱᱟ ᱠᱷᱚᱱᱟᱜ ᱡᱟᱦᱟᱸ ᱵᱷᱟᱜᱮ ᱵᱟᱹᱲᱤᱡ, ᱚᱱᱟ ᱫᱚ ᱵᱟᱞᱮ ᱧᱟᱢᱟ᱾ ᱚᱱᱟ ᱱᱤᱛᱚᱝ ᱥᱟᱱᱛᱟᱲ ᱠᱚ ᱵᱩᱡᱽ ᱠᱮᱫᱟ ᱮᱵᱚᱝ ᱥᱟᱱᱛᱟᱲ ᱠᱚ ᱡᱟᱛᱮ ᱮᱴᱟᱜ ᱫᱷᱚᱨᱚᱢ ᱥᱮᱫ ᱟᱞᱚ ᱠᱚ ᱰᱟᱨᱦᱟᱣ ᱫᱟᱲᱮᱭᱟᱜ ᱢᱟ, ᱱᱤᱛᱚᱝ ᱟᱛᱳ ᱟᱛᱳ ᱫᱤᱥᱚᱢ ᱫᱤᱥᱚᱢ ᱱᱚᱣᱟ ᱥᱟᱹᱨᱤ ᱫᱷᱚᱨᱚᱢ ᱯᱨᱚᱪᱟᱨ ᱪᱟᱞᱟᱜ ᱠᱟᱱᱟ, ᱡᱟᱛᱮ ᱥᱟᱱᱛᱟᱲ ᱵᱷᱟᱨᱚᱛ ᱫᱤᱥᱚᱢ ᱨᱮ ᱥᱮ ᱵᱷᱟᱨᱚᱛ ᱱᱚᱣᱟ ᱡᱮᱜᱮᱛ ᱡᱟᱠᱟᱛ ᱨᱮ ᱱᱩᱠᱩ ᱟᱠᱚᱣᱟᱜ ᱩᱯᱨᱩᱢ ᱟᱛᱮᱫ ᱠᱚ ᱵᱟᱧᱪᱟᱣ ᱠᱚ ᱛᱟᱦᱮᱸ ᱫᱟᱲᱮᱭᱟᱜᱼᱟ᱾ ᱱᱚᱣᱟ ᱜᱮ ᱥᱟᱹᱨᱤ ᱫᱷᱚᱨᱚᱢ ᱨᱮᱭᱟᱜ ᱦᱮᱞᱢᱮᱞ ᱛᱟᱞᱟᱛᱮ ᱥᱟᱱᱟᱢ ᱦᱚᱲ ᱞᱮ ᱵᱟᱲᱟᱭ ᱦᱚᱪᱚᱭᱮᱫ ᱠᱚᱣᱟ᱾ ᱟᱨ ᱱᱚᱰᱮ ᱡᱟᱦᱟᱸ ᱥᱟᱹᱨᱤ ᱫᱷᱚᱨᱚᱢ ᱦᱮᱞᱢᱮᱞ ᱦᱩᱭᱩᱜ ᱠᱟᱱᱟ, ᱟᱨᱦᱚᱸ ᱛᱤᱱᱟᱹᱜ ᱞᱟᱹᱠᱛᱤ ᱠᱟᱱ ᱛᱟᱵᱚᱱᱟ ᱦᱩᱭ ᱨᱮᱱᱟᱜ ᱱᱤᱭᱟᱹ? ᱪᱮᱫ ᱮᱢ ᱞᱟᱹᱭᱟ ᱥᱮ? ᱛᱤᱱᱟᱹᱜ ᱞᱟᱹᱠᱛᱤ ᱟᱨᱦᱚᱸ ᱱᱚᱝᱠᱟᱱᱟᱜ ᱠᱚᱨᱟᱣ ᱫᱚᱨᱠᱟᱨᱚᱜ ᱠᱟᱱ ᱛᱟᱵᱚᱱᱟ? ᱦᱮᱸ, ᱥᱟᱹᱨᱤ ᱫᱷᱚᱨᱚᱢ ᱦᱮᱞᱢᱮᱞ ᱥᱩᱫᱷᱩ ᱱᱚᱣᱟ ᱥᱤᱢᱞᱟᱹᱯᱟᱞ ᱢᱩᱞᱩᱠ ᱫᱚ ᱵᱟᱝ, ᱵᱟᱸᱠᱩᱲᱟ ᱡᱮᱞᱟ ᱫᱚ ᱥᱟᱱᱟᱢ ᱢᱩᱞᱩᱠ ᱨᱮᱜᱮ ᱱᱚᱝᱠᱟᱱᱟᱜ ᱥᱟᱹᱨᱤ ᱫᱷᱚᱨᱚᱢ ᱦᱮᱞᱢᱮᱞ ᱞᱟᱹᱜᱤᱫ ᱮ ᱠᱩᱨᱩᱢᱩᱴᱩ ᱠᱟᱫᱟ ᱮᱵᱚᱝ ᱪᱟᱞᱟᱜ ᱠᱟᱱᱟ᱾ ᱛᱟᱦᱚᱞᱮ ᱦᱩᱭᱱᱟ, ᱠᱷᱟᱛᱲᱟ ᱨᱮ ᱦᱩᱭᱱᱟ, ᱦᱤᱲᱵᱟᱸᱫᱽ ᱨᱮ ᱦᱩᱭᱱᱟ, ᱪᱷᱟᱛᱱᱟ ᱨᱮ ᱦᱩᱭᱱᱟ, ᱠᱚᱛᱩᱞᱯᱩᱨ ᱨᱮ ᱦᱩᱭᱱᱟ, ᱱᱚᱣᱟ ᱱᱤᱛᱚᱜ ᱥᱤᱢᱞᱟᱹᱯᱟᱞ ᱢᱩᱞᱩᱠ ᱦᱩᱭᱩᱜ ᱠᱟᱱᱟ᱾ ᱱᱚᱜᱼᱚᱭ ᱥᱟᱹᱨᱤ ᱫᱷᱚᱨᱚᱢ ᱦᱮᱞᱢᱮᱞ ᱛᱟᱞᱟᱛᱮ ᱥᱟᱹᱨᱤ ᱫᱷᱚᱨᱚᱢ ᱨᱮᱱᱟᱜ ᱯᱨᱚᱪᱟᱨ, ᱥᱟᱹᱨᱤ ᱫᱷᱚᱨᱚᱢ ᱨᱮᱱᱟᱜ ᱛᱮᱛᱮᱫ ᱠᱟᱛᱷᱟ, ᱥᱟᱹᱨᱤ ᱫᱷᱚᱨᱚᱢ ᱨᱮᱱᱟᱜ ᱡᱟᱦᱟᱸ ᱵᱟᱧᱪᱟᱣ ᱨᱮᱱᱟᱜ ᱦᱚᱨᱟ ᱠᱚ ᱱᱤᱛᱚᱝ ᱫᱚ ᱥᱟᱹᱨᱤ ᱫᱷᱚᱨᱚᱢ ᱦᱮᱞᱢᱮᱞ ᱠᱷᱩᱵ ᱡᱚᱨᱩᱨ ᱠᱟᱱᱟ᱾ ᱮᱵᱚᱝ ᱱᱤᱭᱟᱹ ᱥᱟᱶᱛᱮ ᱱᱤᱛᱚᱝ ᱵᱷᱟᱨᱚᱛ ᱫᱤᱥᱚᱢ ᱨᱮ ᱵᱷᱟᱨᱚᱛ ᱥᱚᱨᱠᱟᱨ ᱪᱷᱚᱴᱤ ᱫᱷᱚᱨᱚᱢᱮ ᱤᱭᱟᱹ ᱠᱟᱫᱟ᱾ ᱪᱷᱚᱴᱤ ᱫᱷᱚᱨᱚᱢ ᱛᱮ ᱡᱮ ᱥᱟᱱᱛᱟᱲ ᱠᱚᱣᱟᱜ ᱥᱟᱹᱨᱤ ᱫᱷᱚᱨᱚᱢ, ᱚᱱᱟ ᱫᱚ ᱵᱟᱹᱱᱩᱜ ᱠᱟᱫᱟ᱾ ᱛᱟᱦᱚᱞᱮ ᱦᱤᱱᱫᱩ, ᱠᱷᱨᱤᱥᱴᱟᱱ, ᱢᱩᱥᱚᱞᱢᱟᱱ ᱠᱚ ᱱᱚᱝᱠᱟᱱᱟᱜ ᱫᱷᱚᱨᱚᱢ ᱨᱮ ᱦᱮᱱᱟᱜ ᱟᱠᱟᱫ ᱠᱚᱣᱟ᱾ ᱛᱟᱦᱚᱞᱮ ᱱᱚᱜᱼᱚ ᱱᱚᱣᱟ ᱥᱮᱱᱥᱟᱥ ᱛᱟᱞᱟᱨᱮ ᱥᱮ ᱦᱚᱸ ᱚᱱᱠᱟᱱᱟᱜ ᱟᱹᱭᱤᱱ ᱯᱟᱥ ᱛᱟᱞᱟᱛᱮ ᱡᱚᱠᱷᱚᱱ ᱜᱮ ᱱᱚᱝᱠᱟᱱᱟᱜ ᱟᱹᱭᱤᱱ ᱠᱚ ᱦᱤᱡᱩᱜᱼᱟ, ᱩᱱ ᱥᱚᱢᱚᱭ ᱠᱷᱟᱱ ᱜᱮ ᱧᱮᱞᱚᱜᱚᱜᱼᱟ ᱡᱮ ᱟᱵᱚ ᱫᱚ ᱮᱴᱟᱜ ᱫᱷᱚᱨᱚᱢ ᱨᱮ ᱦᱚᱭᱛᱳ ᱥᱮᱞᱮᱫᱚᱜ ᱦᱩᱭᱩᱜ ᱠᱟᱱᱟ, ᱮᱴᱟᱜ ᱫᱷᱚᱨᱚᱢ ᱠᱳᱰ ᱤᱭᱟᱹ ᱠᱟᱱᱟ᱾ ᱚᱱᱟ ᱦᱚᱛᱮᱡ ᱛᱮ ᱱᱤᱛᱚᱝ ᱥᱟᱹᱨᱤ ᱫᱷᱚᱨᱚᱢ ᱦᱮᱞᱢᱮᱞ ᱛᱟᱞᱟᱛᱮ ᱟᱵᱚ ᱫᱤᱞᱞᱤ ᱥᱚᱨᱠᱟᱨ ᱵᱚᱱ ᱵᱟᱲᱟᱭ ᱦᱚᱪᱚ ᱞᱟᱹᱜᱤᱫᱚᱜ ᱠᱟᱱᱟ, ᱥᱮ ᱟᱵᱚ ᱫᱤᱥᱚᱢ ᱨᱮᱱ ᱥᱚᱨᱠᱟᱨ ᱵᱚᱱ ᱵᱟᱲᱟᱭ ᱦᱚᱪᱚ ᱞᱟᱹᱜᱤᱫ ᱠᱟᱱᱟ ᱡᱮ ᱥᱟᱹᱨᱤ ᱫᱷᱚᱨᱚᱢ ᱦᱮᱞᱢᱮᱞ ᱛᱟᱞᱟᱛᱮ ᱱᱤᱛᱚᱝ ᱞᱮ ᱵᱟᱲᱟᱭ ᱦᱚᱪᱚ ᱠᱟᱱᱟ ᱡᱮ ᱟᱞᱮᱭᱟᱜ ᱢᱤᱫᱴᱟᱝ ᱠᱳᱰ ᱫᱚᱨᱠᱟᱨ ᱠᱟᱱᱟ᱾ ᱠᱳᱰ ᱡᱩᱫᱤ ᱛᱟᱦᱮᱱᱟ, ᱛᱟᱦᱚᱞᱮ ᱟᱞᱮ ᱨᱮ ᱚᱯᱷᱤᱥ ᱨᱮ, ᱟᱞᱮ ᱚᱞᱚᱜ ᱨᱮ, ᱯᱟᱲᱦᱟᱣ ᱨᱮ, ᱮᱵᱚᱝ ᱥᱟᱱᱟᱢᱟᱜ ᱨᱮᱜᱮ ᱟᱞᱮ ᱠᱳᱰ ᱛᱟᱞᱟᱛᱮ ᱟᱞᱮ ᱚᱸᱰᱮ ᱞᱮ ᱚᱞ ᱫᱟᱲᱮᱭᱟᱜᱼᱟ ᱮᱵᱚᱝ ᱟᱞᱮᱭᱟᱜ ᱟᱭᱰᱮᱱᱴᱤᱴᱤ, ᱟᱞᱮᱭᱟᱜ ᱩᱯᱨᱩᱢ ᱫᱚᱞᱮ ᱫᱚᱦᱚ ᱫᱟᱲᱮᱭᱟᱜᱼᱟ᱾ ᱱᱚᱣᱟ ᱞᱟᱹᱜᱤᱫ ᱛᱮᱜᱮ ᱦᱮᱞᱢᱮᱞ ᱫᱚ ᱵᱟᱸᱠᱩᱲᱟ ᱡᱮᱞᱟ ᱨᱮ ᱡᱷᱚᱛᱚ ᱡᱟᱭᱜᱟ ᱨᱮᱜᱮ ᱦᱩᱭᱩᱜ ᱞᱟᱹᱜᱤᱫ ᱢᱤᱫᱴᱟᱝ ᱠᱟᱹᱢᱤ ᱦᱚᱨᱟ ᱫᱚ ᱪᱟᱞᱟᱜ ᱠᱟᱱᱟ᱾ ᱮᱠᱫᱚᱢ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ ᱛᱟᱦᱚᱞᱮ᱾ ᱡᱚᱦᱟᱨ ᱜᱮ᱾ ᱛᱤᱦᱤᱧ ᱫᱚ ᱥᱤᱢᱞᱟᱯᱟᱞ ᱫᱤᱥᱚᱢ ᱡᱟᱦᱮᱨ ᱰᱟᱹᱦᱤ ᱨᱮ ᱱᱚᱰᱮ ᱫᱚ ᱥᱟᱹᱨᱤ ᱫᱷᱚᱨᱚᱢ ᱦᱮᱞᱢᱮᱞ ᱦᱩᱭᱩᱜ ᱠᱟᱱᱟ᱾ ᱟᱨ ᱱᱚᱣᱟ ᱨᱮᱭᱟᱜ ᱢᱩᱞ ᱩᱫᱽᱫᱮᱥᱥᱚ ᱥᱮ ᱡᱚᱥ ᱫᱚ ᱦᱩᱭᱩᱜ ᱠᱟᱱᱟ, ᱟᱵᱚ ᱡᱮᱢᱚᱱ ᱫᱤᱞᱞᱤ ᱫᱚᱨᱵᱟᱨ ᱨᱮ ᱡᱮᱢᱚᱱ ᱥᱟᱹᱨᱤ ᱫᱷᱚᱨᱚᱢ ᱠᱳᱰ ᱤᱫᱤ ᱠᱟᱛᱮᱫ ᱞᱟᱹᱲᱦᱟᱹᱭ ᱪᱟᱞᱟᱜ ᱠᱟᱱᱟ, ᱚᱱᱠᱟᱜᱮ ᱟᱹᱛᱩ ᱰᱤᱦᱟᱹᱴ ᱨᱮᱦᱚᱸ ᱟᱵᱚᱣᱟᱜ ᱢᱤᱫᱴᱮᱱ ᱞᱟᱹᱲᱦᱟᱹᱭ ᱵᱚᱱ ᱤᱫᱤᱭᱮᱫᱟ, ᱡᱟᱛᱮ ᱠᱚᱨᱮ ᱟᱵᱚᱨᱮᱱ ᱱᱩᱠᱩ ᱯᱚᱨᱮᱨ ᱡᱮᱱᱟᱨᱮᱥᱚᱱ ᱟᱵᱚᱣᱟᱜ ᱫᱷᱚᱨᱚᱢ ᱪᱮᱫ ᱠᱟᱱᱟ, ᱟᱵᱚᱣᱟᱜ ᱫᱷᱚᱨᱚᱢ ᱪᱮᱛᱟᱱ ᱫᱟᱭᱟ ᱫᱩᱞᱟᱹᱲ ᱟᱨ ᱡᱟᱦᱮᱨ ᱪᱮᱛᱟᱱ ᱯᱟᱹᱛᱭᱟᱹᱣ ᱦᱤᱡᱩᱜ ᱛᱟᱠᱚ ᱢᱟ, ᱚᱱᱟ ᱞᱟᱹᱜᱤᱫ ᱜᱮ ᱱᱚᱣᱟ ᱢᱤᱫᱴᱮᱱ ᱦᱮᱞᱢᱮᱞ ᱟᱠᱷᱲᱟ ᱫᱚ ᱛᱤᱦᱤᱧ ᱱᱚᱰᱮ ᱥᱟᱹᱦᱤᱡᱩᱦᱤ ᱟᱠᱟᱱᱟ᱾ ᱱᱚᱣᱟ ᱥᱟᱹᱦᱤᱡᱩᱦᱤ ᱨᱮᱫᱚ ᱟᱵᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱠᱚ ᱥᱟᱹᱦᱤᱡᱩᱦᱤ ᱠᱮᱫᱟ, ᱡᱟᱦᱟᱸ ᱨᱮᱫᱚ ᱜᱚᱲᱚ ᱜᱚᱯᱚᱲᱚ ᱫᱚ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱢᱮᱱᱟᱜ ᱟᱠᱟᱫᱮᱭᱟ᱾ ᱟᱪᱪᱷᱟ, ᱱᱚᱰᱮ ᱵᱟᱭᱥᱤ ᱨᱮ ᱚᱠᱚᱭ ᱠᱚ ᱥᱮᱴᱮᱨ ᱠᱚ ᱛᱟᱦᱮᱸ ᱠᱟᱱᱟ ᱥᱟᱹᱨᱤ ᱫᱷᱚᱨᱚᱢ ᱵᱟᱭᱥᱤ? ᱛᱮᱦᱮᱧ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱡᱟᱦᱟᱸᱭ ᱟᱵᱚ ᱟᱹᱭᱩᱨᱤᱭᱟᱹ ᱥᱮ ᱡᱚᱢᱥᱤᱢ ᱵᱤᱱᱛᱤ ᱨᱮᱱ ᱜᱩᱨᱩ ᱵᱟᱵᱟ, ᱵᱤᱱᱛᱤ ᱜᱩᱨᱩ ᱢᱟᱱᱚᱛᱟᱱ ᱥᱚᱢᱟᱭ ᱠᱤᱥᱠᱩ ᱢᱮᱱᱟᱜ ᱟᱠᱟᱫᱮᱭᱟ, ᱟᱨ ᱱᱩᱭᱮ ᱥᱮᱴᱮᱨ ᱟᱠᱟᱱᱟ, ᱥᱮ ᱥᱮᱱᱴᱨᱟᱞ ᱠᱚᱢᱤᱴᱤ ᱠᱷᱚᱱᱟᱜ ᱱᱚᱰᱮ ᱫᱚ ᱥᱟᱱᱟᱢ ᱠᱚᱜᱮ ᱠᱚ ᱥᱮᱴᱮᱨ ᱟᱠᱟᱱᱟ᱾ ᱤᱱᱟᱹ ᱥᱟᱶᱛᱮ ᱵᱟᱸᱠᱩᱲᱟ ᱡᱮᱞᱟ ᱨᱮᱱ ᱱᱚᱰᱮ ᱡᱟᱦᱟᱸᱭ ᱥᱚᱵᱷᱟᱯᱚᱛᱤ, ᱵᱟᱸᱠᱩᱲᱟ ᱡᱮᱞᱟ ᱨᱮᱱ ᱡᱟᱦᱟᱸᱭ ᱥᱚᱢᱯᱟᱫᱚᱠ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱨᱮᱱ ᱥᱚᱢᱯᱟᱫᱚᱠ, ᱱᱩᱠᱩ ᱥᱟᱱᱟᱢ ᱠᱚᱜᱮ, ᱥᱟᱱᱟᱢ ᱠᱟᱹᱢᱤᱭᱟᱹ ᱠᱚᱜᱮ ᱥᱮ ᱠᱩᱢᱩᱴ ᱠᱚᱜᱮ ᱱᱚᱰᱮ ᱫᱚᱠᱚ ᱛᱟᱦᱮᱸ ᱠᱟᱱᱟ᱾ ᱟᱨ ᱱᱚᱰᱮ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱟᱨ ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ ᱜᱩᱞᱮ ᱢᱟᱞᱮ ᱡᱚᱛᱚ ᱠᱚᱜᱟᱜ ᱜᱚᱲᱚ ᱜᱚᱯᱚᱲᱚ ᱛᱮᱜᱮ, ᱵᱤᱥᱮᱥ ᱠᱟᱭᱛᱮ ᱱᱚᱰᱮ ᱥᱤᱢᱞᱟᱹᱯᱟᱞ ᱢᱩᱞᱩᱠ ᱯᱟᱨᱜᱟᱱᱟ ᱛᱟᱹᱨᱤ ᱨᱮᱱ ᱠᱟᱹᱢᱤᱭᱟᱹ ᱠᱚ ᱢᱚᱦᱚᱞ ᱨᱮᱱ ᱮᱠᱫᱚᱢ ᱯᱩᱨᱟᱹᱴᱟ ᱜᱮ ᱟᱸᱜᱤᱵᱷᱟᱨ ᱦᱟᱛᱟᱣ ᱠᱟᱛᱮ ᱱᱚᱣᱟ ᱠᱟᱹᱢᱤ ᱫᱚ ᱥᱟᱹᱦᱤᱡᱩᱦᱤ ᱠᱟᱱᱟ᱾ ᱱᱚᱰᱮᱱ ᱠᱚ ᱡᱟᱦᱟᱸᱭ ᱟᱵᱚ ᱥᱟᱱᱛᱟᱲ ᱟᱹᱫᱤᱵᱟᱹᱥᱤ ᱠᱚ ᱱᱚᱣᱟ ᱠᱚ ᱩᱭᱦᱟᱹᱨ ᱮᱫᱟ ᱡᱮ ᱫᱷᱚᱨᱚᱢ ᱪᱟᱨᱪᱟᱣ ᱫᱚ ᱟᱨᱦᱚᱸ ᱵᱟᱹᱲᱛᱤ ᱠᱟᱭᱛᱮ ᱱᱚᱣᱟ ᱠᱚᱫᱚ ᱯᱤᱲ ᱠᱮ ᱯᱤᱲ, ᱢᱩᱞᱩᱠ ᱠᱮ ᱢᱩᱞᱩᱠ, ᱥᱟᱨᱟ ᱵᱟᱸᱠᱩᱲᱟ ᱡᱮᱞᱟ ᱡᱟᱛᱮ ᱱᱚᱝᱠᱟ ᱥᱟᱹᱦᱤᱡᱩᱦᱤᱜ ᱢᱟ ᱮᱵᱚᱝ ᱱᱚᱝᱠᱟ ᱯᱨᱚᱪᱟᱨ ᱯᱟᱥᱱᱟᱜ ᱢᱟ, ᱱᱚᱣᱟ ᱜᱮᱠᱚ ᱩᱭᱦᱟᱹᱨ ᱮᱫᱟ᱾ ᱮᱵᱚᱝ ᱱᱚᱰᱮ ᱡᱟᱦᱟᱸᱭ ᱠᱚᱠᱚ ᱦᱮᱡ ᱟᱠᱟᱱᱟ, ᱱᱚᱝᱠᱟ ᱫᱚ ᱯᱟᱞᱮ ᱵᱟᱝ ᱦᱩᱭ ᱟᱠᱟᱱᱟ ᱞᱟᱦᱟᱛᱮ᱾ ᱱᱚᱣᱟ ᱯᱳᱭᱞᱳ ᱟᱵᱚ ᱱᱩᱭ ᱥᱟᱹᱨᱤ ᱫᱷᱚᱨᱚᱢ ᱵᱤᱱᱛᱤ ᱜᱩᱨᱩ ᱵᱟᱵᱟ ᱥᱚᱢᱟᱭ ᱠᱤᱥᱠᱩ ᱱᱚᱰᱮ ᱥᱮᱴᱮᱨ ᱟᱠᱟᱱ ᱛᱮ ᱟᱹᱰᱤ ᱡᱚᱛᱚ ᱦᱚᱲ ᱜᱮ ᱠᱩᱥᱤ ᱨᱟᱹᱥᱠᱟᱹ ᱠᱚ ᱟᱴᱠᱟᱨᱮᱜᱼᱟ᱾ ᱩᱯᱨᱩᱢ ᱩᱯᱨᱩᱢ ᱛᱟᱢ? ᱤᱧᱟᱹᱜ ᱧᱩᱛᱩᱢ ᱵᱟᱵᱩᱨᱟᱢ ᱠᱤᱥᱠᱩ, ᱵᱟᱸᱠᱩᱲᱟ ᱡᱮᱞᱟ ᱥᱩᱛᱨᱮᱛ, ᱵᱷᱟᱨᱚᱛ ᱡᱟᱠᱟᱛ ᱥᱟᱹᱨᱤ ᱫᱷᱚᱨᱚᱢ ᱵᱟᱭᱥᱤ᱾ ᱟᱹᱰᱤ ᱥᱟᱨᱦᱟᱣ, ᱡᱚᱦᱟᱨ ᱜᱮ᱾ ᱡᱚᱦᱟᱨ, ᱡᱚᱦᱟᱨ᱾ ᱤᱧᱟᱹᱜ ᱧᱩᱛᱩᱢ ᱫᱚ ᱨᱚᱵᱤᱱᱫᱨᱚᱱᱟᱛᱷ ᱥᱚᱨᱮᱱ᱾ ᱟᱨ ᱥᱩᱥᱟᱹᱨᱤᱭᱟᱹ᱾ ᱟᱨ ᱡᱮ ᱟᱵᱚᱨᱮᱱ ᱵᱤᱥᱮᱥ ᱠᱚᱨᱮ ᱥᱟᱱᱛᱟᱲ ᱠᱚ, ᱟᱵᱚᱨᱮᱱ ᱥᱟᱱᱛᱟᱲ ᱠᱚ ᱦᱟᱱᱟ ᱱᱚᱣᱟ ᱫᱷᱚᱨᱚᱢ ᱥᱮᱫ ᱠᱚ ᱠᱚᱱᱵᱷᱟᱨᱴ ᱮᱫ ᱠᱚᱣᱟ᱾ ᱠᱟᱨᱚᱱ ᱫᱚ ᱪᱮᱫ? ᱟᱵᱚᱨᱮᱱ ᱥᱟᱱᱛᱟᱲ ᱠᱚ ᱵᱤᱵᱷᱤᱱᱱᱚ ᱡᱟᱭᱜᱟ ᱨᱮᱜᱮ ᱡᱟᱦᱟᱸ ᱚᱞ ᱵᱤᱞ ᱫᱚᱨᱠᱟᱨ ᱨᱮ ᱡᱚᱛᱷᱟᱛ ᱵᱟᱝ ᱠᱚ ᱚᱞ ᱫᱟᱲᱮᱭᱟᱜ ᱠᱟᱱᱟ ᱡᱮ ᱡᱚᱛᱷᱟᱛ ᱟᱞᱟᱝ ᱜᱮ ᱱᱚᱣᱟ ᱜᱮ ᱫᱷᱚᱨᱚᱢ᱾ ᱠᱟᱨᱚᱱ ᱫᱚ ᱪᱮᱫ ᱠᱟᱱᱟ? ᱠᱟᱨᱚᱱ ᱫᱚ ᱱᱚᱣᱟ ᱜᱮ ᱡᱮ ᱟᱵᱚᱣᱟᱜ ᱫᱷᱚᱨᱚᱢ ᱠᱳᱰ ᱱᱤᱛ ᱦᱚᱸ ᱟᱹᱣᱨᱤ ᱵᱚᱱ ᱧᱟᱢᱟ᱾ ᱫᱷᱚᱨᱚᱢ ᱠᱳᱰ ᱧᱟᱢ ᱵᱟᱝ ᱠᱷᱟᱹᱛᱤᱨ ᱜᱮ ᱟᱵᱚ ᱧᱮᱞ ᱟᱵᱚᱱ ᱥᱠᱩᱞ ᱠᱚᱞᱮᱡᱽ ᱨᱮ ᱥᱟᱱᱟᱢᱟᱜ ᱨᱮᱜᱮ ᱟᱵᱚ ᱡᱮ ᱟᱫᱟᱨᱥ ᱨᱮᱵᱚᱱ ᱚᱞ ᱮᱫᱟ, ᱵᱟᱝᱵᱚᱱ ᱡᱳᱨ ᱠᱟᱛᱮ ᱵᱟᱝᱵᱚᱱ ᱞᱟᱹᱭ ᱫᱟᱲᱮᱭᱟᱜ ᱠᱟᱱᱟ ᱤᱧᱟᱹᱜ ᱫᱚ ᱥᱟᱹᱨᱤ ᱫᱷᱚᱨᱚᱢ᱾ ᱟᱪᱪᱷᱟ, ᱚᱸᱰᱮ ᱩᱱᱠᱩ ᱪᱤᱠᱟᱹᱭᱮᱫ ᱵᱚᱱᱟ ᱠᱚ ᱡᱮ ᱟᱯᱮᱭᱟᱜ ᱫᱚ ᱪᱮᱫ ᱫᱷᱚᱨᱚᱢ? ᱩᱱᱠᱩ ᱴᱷᱤᱠ ᱴᱷᱟᱠ ᱫᱚ ᱵᱟᱠᱚ ᱵᱩᱡᱽ ᱮᱫᱟ᱾ ᱩᱱᱠᱩ ᱫᱚᱠᱚ ᱞᱟᱹᱭ ᱮᱫᱟ ᱡᱚᱛᱚ ᱥᱚᱵ ᱥᱚᱢᱚᱭ ᱟᱫᱟᱨᱥ ᱨᱮᱜᱮ᱾ ᱟᱵᱚᱣᱟᱜ ᱫᱚ ᱱᱤᱛ ᱦᱚᱸ ᱠᱳᱰ ᱵᱟᱹᱱᱩᱜ ᱠᱷᱟᱹᱛᱤᱨ ᱛᱮ ᱩᱱᱠᱩ ᱫᱚ ᱟᱵᱚ ᱵᱟᱵᱚᱱ ᱞᱟᱹᱭ ᱫᱟᱲᱮᱭᱟᱜ ᱠᱟᱱᱟ ᱥᱟᱹᱨᱤ ᱫᱷᱚᱨᱚᱢ᱾ ᱤᱱᱟᱹᱛᱮ ᱟᱞᱮ ᱞᱮ ᱪᱮᱥᱴᱟᱭᱮᱫᱟ ᱵᱟ ᱪᱮᱸᱜᱷᱟᱣ ᱨᱮᱱᱟᱜ ᱞᱮ ᱪᱮᱥᱴᱟᱭᱮᱫᱟ᱾ ᱥᱩᱫᱷᱩ ᱟᱞᱮ ᱱᱚᱣᱟ ᱥᱤᱸᱜᱟᱹᱯᱟᱲ ᱢᱩᱞᱩᱠ ᱫᱚ ᱵᱟᱝ, ᱱᱚᱣᱟ ᱟᱵᱚ ᱵᱟᱸᱠᱩᱲᱟ ᱡᱮᱞᱟ ᱠᱤᱝᱵᱟ ᱟᱨᱚ ᱱᱚᱝᱠᱟ ᱜᱮ ᱟᱵᱚᱣᱟᱜ ᱱᱚᱣᱟ ᱵᱷᱟᱨᱚᱛ ᱫᱤᱥᱚᱢ ᱡᱟᱠᱟᱛ ᱜᱮ ᱱᱚᱣᱟ ᱨᱮᱱᱟᱜ ᱵᱟᱨᱛᱟ ᱞᱮ ᱯᱳᱸᱣᱪᱷᱟᱣ ᱞᱟᱹᱜᱤᱫ ᱞᱮ ᱪᱮᱥᱴᱟᱭᱮᱫᱟ ᱡᱮ ᱜᱩᱨᱩ ᱜᱚᱢᱠᱮ ᱠᱟᱛᱷᱟ ᱱᱚᱰᱮ ᱢᱤᱫᱴᱟᱝ ᱩᱭᱦᱟᱹᱨ ᱮᱱᱛᱮ, ᱚᱞ ᱢᱮᱱᱟᱜ ᱛᱟᱢᱟ, ᱨᱚᱲ ᱢᱮᱱᱟᱜ ᱛᱟᱢᱟ, ᱫᱷᱚᱨᱚᱢ ᱢᱮᱱᱟᱜ ᱛᱟᱢᱟ, ᱟᱢ ᱦᱚᱸ ᱢᱮᱱᱟᱢ, ᱡᱟᱹᱛ ᱢᱮᱱᱟᱜ ᱛᱟᱢᱟ, ᱫᱷᱚᱨᱚᱢ ᱢᱮᱱᱟᱜ, ᱟᱢ ᱦᱚᱸ ᱢᱮᱱᱟᱢ, ᱚᱞᱮᱢ ᱟᱫ ᱞᱟᱹᱜᱤᱫ, ᱨᱚᱲᱮᱢ ᱟᱫ ᱞᱟᱹᱜᱤᱫ, ᱫᱷᱚᱨᱚᱢᱮᱢ ᱟᱫ ᱞᱟᱹᱜᱤᱫ, ᱟᱨᱦᱚᱸ ᱟᱢ ᱡᱟᱦᱟᱸᱭ ᱡᱟᱹᱛᱤᱭᱟᱜ ᱡᱟᱹᱛ ᱫᱷᱚᱨᱚᱢ ᱚᱞ ᱡᱩᱫᱤ ᱵᱟᱝ ᱛᱟᱦᱮᱱᱟ, ᱩᱱᱤ ᱡᱟᱹᱛᱤ ᱫᱚ ᱛᱤᱥ ᱦᱚᱸ ᱵᱟᱭ ᱞᱟᱦᱟ ᱫᱟᱲᱮᱭᱟᱜᱼᱟ᱾ ᱟᱨ ᱡᱟᱦᱟᱸ ᱡᱟᱹᱛᱤ ᱟᱭᱟᱜ ᱱᱟᱜᱟᱢ ᱵᱟᱭ ᱵᱟᱲᱟᱭᱟ, ᱩᱱᱤ ᱫᱚ ᱟᱜᱟᱢ ᱫᱚ ᱛᱤᱥ ᱦᱚᱸ ᱵᱟᱭ ᱛᱮᱭᱟᱨ ᱫᱟᱲᱮᱭᱟᱜ ᱛᱟᱭᱟ᱾ ᱟᱵᱚ ᱡᱟᱹᱛᱤᱭᱟᱱ ᱫᱚ ᱱᱟᱜᱟᱢ ᱫᱚ ᱡᱮᱦᱮᱛᱩ ᱟᱵᱚ ᱛᱮᱫᱚ ᱵᱟᱵᱚᱱ ᱚᱞ ᱫᱟᱲᱮ ᱠᱟᱫᱟ, ᱱᱟᱜᱟᱢᱤᱭᱟᱹ ᱠᱚᱠᱚ ᱚᱞ ᱞᱮᱫᱟ᱾ ᱟᱵᱚᱣᱟᱜ ᱱᱟᱜᱟᱢ ᱫᱚ, ᱟᱥᱚᱞ ᱱᱟᱜᱟᱢ ᱫᱚᱠᱚ ᱪᱷᱤᱛᱤᱨ ᱵᱤᱛᱤᱨ ᱠᱟᱫᱟ, ᱱᱚᱣᱟ ᱫᱚ ᱠᱚᱢ ᱵᱮᱥᱤ ᱥᱟᱱᱟᱢ ᱜᱮᱵᱚᱱ ᱵᱟᱲᱟᱭᱟ᱾ ᱱᱤᱛᱚᱜ ᱫᱚ ᱟᱵᱚᱣᱟᱜ ᱵᱟᱲᱟᱭᱟᱠᱚ ᱡᱮ ᱵᱷᱟᱨᱚᱛ ᱫᱤᱥᱚᱢ ᱨᱮᱱ ᱫᱚ ᱡᱚᱛᱚ ᱠᱷᱚᱱ ᱞᱟᱦᱟᱱᱛᱤ ᱵᱟ ᱟᱹᱫᱤᱢ ᱡᱟᱹᱛᱤ ᱫᱚ ᱦᱩᱭᱩᱜ ᱠᱟᱱᱟ ᱵᱚᱱ ᱟᱵᱚ ᱥᱟᱱᱛᱟᱲ ᱡᱟᱹᱛᱤ᱾ ᱱᱩᱠᱩ ᱥᱟᱱᱛᱟᱲ ᱡᱟᱹᱛᱤ ᱡᱩᱫᱤ ᱵᱤᱵᱷᱤᱱᱱᱚ ᱫᱤᱠ ᱛᱮᱵᱚᱱ ᱪᱷᱤᱛᱤᱨ ᱵᱤᱛᱤᱨ ᱫᱟᱲᱮᱭᱟᱠᱚᱣᱟ, ᱮᱸᱰᱮᱠᱷᱟᱱ ᱱᱩᱠᱩ ᱥᱟᱱᱟᱢ ᱟᱹᱭᱫᱟᱹᱨ ᱠᱷᱚᱱ ᱵᱚᱱ ᱪᱷᱩᱰᱟᱹᱨ ᱫᱟᱲᱮᱭᱟᱠᱚᱣᱟ᱾ ᱟᱵᱚ ᱵᱤᱥᱮᱥ ᱠᱟᱭᱛᱮ ᱧᱮᱞ ᱠᱚᱣᱟ ᱵᱚᱱ, ᱟᱵᱚ ᱥᱟᱱᱛᱟᱲ ᱜᱮ ᱠᱮ ᱫᱚ ᱤᱥᱟᱹᱭᱚᱜ ᱠᱟᱱ ᱛᱟᱵᱚᱱᱟ, ᱠᱮ ᱫᱚ ᱦᱤᱱᱫᱩᱭ ᱚᱞᱚᱜ ᱠᱟᱱ ᱛᱟᱵᱚᱱᱟ, ᱠᱮ ᱫᱚ ᱥᱟᱨᱱᱟᱭ ᱚᱞᱚᱜ ᱠᱟᱱ ᱛᱟᱵᱚᱱᱟ, ᱠᱮ ᱫᱚ ᱟᱹᱫᱤᱵᱟᱹᱥᱤ ᱫᱷᱚᱨᱚᱢ ᱚᱞᱚᱜ ᱠᱟᱱ ᱛᱟᱵᱚᱱᱟ᱾ ᱱᱚᱣᱟ ᱨᱮᱱᱟᱜ ᱢᱩᱞ ᱠᱟᱨᱚᱱ ᱫᱚ ᱦᱩᱭᱩᱜ ᱠᱟᱱᱟ ᱠᱳᱰ ᱵᱟᱝ ᱧᱟᱢ ᱠᱷᱟᱹᱛᱤᱨ᱾ ᱚᱛᱚᱮᱵ ᱟᱞᱮ ᱞᱮ ᱪᱮᱥᱴᱟᱭᱮᱫᱟ ᱟᱵᱚ ᱱᱚᱣᱟ ᱵᱟᱨᱛᱟ ᱵᱚᱱ ᱯᱳᱸᱣᱪᱷᱟᱣᱟ ᱟᱵᱚᱨᱮᱱ ᱦᱚᱲ ᱴᱷᱮᱱ ᱡᱮ ᱱᱚᱜᱼᱚᱭ ᱥᱮᱱᱥᱟᱥ ᱦᱤᱡᱩᱜ ᱠᱟᱱ 2025 ᱨᱮ ᱡᱟᱦᱟᱸ ᱥᱮᱱᱥᱟᱥ ᱦᱩᱭᱩᱜ ᱠᱟᱱᱟ, ᱱᱚᱣᱟ ᱥᱮᱱᱥᱟᱥ ᱨᱮ ᱟᱵᱚ ᱥᱟᱱᱟᱢ ᱠᱚ ᱡᱮᱢᱚᱱ ᱥᱟᱹᱨᱤ ᱫᱷᱚᱨᱚᱢ ᱵᱚᱱ ᱚᱞᱟ᱾ ᱟᱨ ᱵᱚᱱ ᱨᱟᱸᱜᱟᱣᱟ ᱡᱮ ᱡᱟᱛᱮ ᱥᱟᱹᱨᱤ ᱫᱷᱚᱨᱚᱢ ᱠᱳᱰ ᱵᱚᱱ ᱧᱟᱢᱟ᱾ ᱥᱚᱵᱷᱟ ᱠᱟᱛᱮ ᱟᱞᱮ ᱵᱟ ᱦᱮᱞᱢᱮᱞ ᱠᱟᱛᱮ ᱟᱹᱰᱤ ᱨᱟᱹᱥᱠᱟᱹ ᱞᱮ ᱟᱴᱠᱟᱨ ᱠᱮᱫᱟ᱾ ᱱᱚᱣᱟ ᱠᱟᱨᱚᱱ ᱛᱮᱞᱮ ᱨᱟᱹᱥᱠᱟᱹ ᱞᱮ ᱟᱴᱠᱟᱨ ᱠᱮᱫᱟ ᱡᱮ ᱟᱞᱮ ᱱᱚᱣᱟ ᱡᱮᱞᱟ ᱞᱮᱵᱮᱞ ᱠᱷᱚᱱ ᱮᱵᱚᱝ ᱯᱚᱱᱚᱛ ᱞᱮᱵᱮᱞ ᱠᱷᱚᱱ ᱮᱵᱚᱝ ᱟᱵᱚ ᱱᱚᱣᱟ ᱫᱤᱥᱚᱢ ᱞᱮᱵᱮᱞ ᱠᱷᱚᱱ ᱡᱟᱦᱟᱸ ᱜᱮᱞᱮ ᱦᱚᱦᱚ ᱟᱠᱟᱫ ᱠᱚᱣᱟ ᱜᱚᱢᱠᱮ ᱠᱚ, ᱟᱵᱚ ᱠᱟᱹᱢᱤᱭᱟᱹ ᱠᱚ, ᱥᱟᱱᱟᱢ ᱠᱚᱜᱮ ᱠᱚ ᱫᱟᱹᱲ ᱥᱮᱴᱮᱨ ᱠᱟᱱᱟ᱾ ᱵᱤᱥᱮᱥ ᱠᱚᱨᱮ ᱟᱵᱚ ᱥᱟᱹᱨᱤ ᱫᱷᱚᱨᱚᱢ ᱜᱩᱨᱩ ᱵᱟᱵᱟ ᱥᱚᱢᱟᱭ ᱠᱤᱥᱠᱩ, ᱥᱟᱶᱛᱮ ᱯᱚᱱᱚᱛ ᱵᱟᱵᱟ, ᱥᱟᱶᱛᱮ ᱡᱮᱞᱟ ᱵᱟᱵᱟ, ᱥᱟᱶᱛᱮ ᱟᱵᱚ ᱱᱚᱣᱟ ᱛᱚᱞᱟᱴ ᱵᱟᱵᱟ, ᱥᱟᱶᱛᱮ ᱢᱩᱞᱩᱠ ᱵᱟᱵᱟ, ᱥᱟᱱᱟᱢ ᱠᱚᱜᱮ ᱜᱚᱲᱚ ᱠᱚ ᱞᱟᱹᱜᱤᱫ ᱠᱚ ᱥᱮᱴᱮᱨ ᱟᱠᱟᱱ ᱛᱟᱵᱚᱱᱟ᱾ ᱟᱨ ᱢᱤᱫᱴᱟᱝ ᱠᱟᱛᱷᱟ ᱞᱤᱧ ᱞᱟᱹᱭᱟ ᱱᱚᱰᱮ, ᱟᱞᱮ ᱱᱩᱱᱟᱹᱜ ᱡᱚᱢᱟᱞᱟ ᱨᱮᱦᱚᱸ ᱠᱟᱹᱴᱤᱡ ᱫᱩᱠ ᱞᱮ ᱟᱴᱠᱟᱨ ᱮᱫᱟ ᱡᱮ ᱥᱮᱭ ᱞᱮᱠᱟ ᱫᱚ ᱟᱞᱮ ᱫᱚ ᱡᱟᱦᱟᱸ ᱞᱮ ᱟᱥᱟ ᱞᱮᱱᱟ, ᱢᱟᱱᱮ ᱡᱩᱣᱟᱹᱱ ᱠᱚ, ᱟᱨᱦᱚᱸ ᱡᱩᱣᱟᱹᱱ ᱠᱚ ᱱᱚᱣᱟ ᱡᱮ ᱫᱷᱚᱨᱚᱢ ᱤᱫᱤ ᱠᱟᱛᱮᱫ ᱵᱚᱱ ᱥᱮᱪᱮᱫ ᱫᱟᱲᱮᱭᱟᱠᱚᱣᱟ, ᱚᱱᱠᱟ ᱫᱚ ᱡᱩᱣᱟᱹᱱ ᱠᱚᱫᱚ ᱵᱟᱞᱮ ᱟᱹᱜᱩ ᱫᱟᱲᱮ ᱠᱚᱣᱟ᱾ ᱠᱟᱹᱴᱤᱡ ᱠᱷᱟᱢᱛᱤ ᱞᱤᱧ ᱵᱩᱡᱽ ᱮᱫᱟ ᱟᱹᱞᱤᱧᱟᱜ ᱢᱚᱱᱮᱛᱮ᱾ ᱟᱨᱦᱚᱸ ᱡᱩᱫᱤ ᱡᱩᱣᱟᱹᱱ ᱠᱚᱵᱚᱱ ᱱᱚᱝᱠᱟᱱᱟᱜ ᱦᱮᱞᱢᱮᱞ ᱨᱮᱵᱚᱱ ᱥᱮᱞᱮᱫ ᱫᱟᱲᱮᱭᱟᱠᱚᱣᱟ ᱵᱚᱱ, ᱥᱮᱴᱮᱨ ᱫᱟᱲᱮᱭᱟᱠᱚᱣᱟ ᱵᱚᱱ, ᱮᱸᱰᱮᱠᱷᱟᱱ ᱫᱚ ᱟᱵᱚᱣᱟᱜ ᱠᱟᱹᱢᱤ ᱫᱚ ᱵᱟ ᱠᱳᱰ ᱧᱟᱢ ᱫᱚ ᱟᱹᱰᱤ ᱞᱚᱜᱚᱱ ᱜᱮ ᱦᱩᱭᱩᱜᱼᱟ᱾ ᱢᱤᱫᱴᱟᱝ ᱡᱩᱣᱟᱹᱱ ᱜᱮ ᱟᱵᱚ ᱵᱚᱱ ᱧᱮᱞ ᱠᱟᱫᱟ ᱱᱟᱜᱟᱢ ᱨᱮ, ᱡᱟᱦᱟᱱᱟᱜ ᱜᱮ ᱱᱤᱛ ᱦᱟᱹᱵᱤᱡ ᱡᱩᱣᱟᱹᱱ ᱠᱚᱜᱮ ᱞᱟᱦᱟ ᱠᱟᱛᱮ ᱠᱚ ᱠᱚᱨᱟᱣ ᱟᱠᱟᱫ ᱛᱟᱵᱚᱱᱟ ᱵᱟ ᱞᱟᱦᱟ ᱫᱟᱲᱮ ᱟᱠᱟᱫ ᱛᱟᱵᱚᱱᱟ ᱠᱚ᱾ ᱤᱱᱟᱹ ᱠᱟᱡᱽ ᱛᱮᱜᱮ ᱡᱩᱣᱟᱹᱱ ᱠᱚ ᱡᱟᱹᱥᱛᱤ ᱥᱩᱫᱷᱩ ᱱᱚᱣᱟ ᱢᱟᱱᱮ ᱱᱚᱝᱠᱟᱱᱟᱜ ᱦᱮᱞᱢᱮᱞ ᱨᱮ ᱵᱟ ᱟᱵᱚᱣᱟᱜ ᱥᱮᱪᱮᱫ ᱤᱫᱤ ᱠᱟᱛᱮ ᱦᱮᱞᱢᱮᱞ ᱨᱮ ᱡᱩᱣᱟᱹᱱ ᱠᱚᱵᱚᱱ ᱞᱟᱦᱟ ᱠᱚᱣᱟ᱾ ᱥᱟᱹᱨᱤ ᱫᱷᱚᱨᱚᱢ ᱡᱟᱦᱟᱸ ᱦᱮᱞᱢᱮᱞ ᱞᱮ ᱥᱟᱯᱲᱟᱣ ᱞᱮᱫᱟ, ᱱᱚᱣᱟ ᱫᱚ ᱩᱱᱟᱹᱜ ᱠᱷᱟᱴᱚ ᱢᱟᱪᱷᱟ ᱨᱮᱱᱟᱜ ᱫᱚ ᱵᱟᱝ ᱠᱟᱱᱟ ᱛᱚ᱾ ᱮᱱ ᱨᱮᱦᱚᱸ ᱡᱟ ᱩᱰᱩᱡ ᱨᱮᱞ ᱠᱚᱰᱚ ᱨᱮᱱᱟᱜ ᱚᱞᱯᱚ ᱥᱚᱢᱚᱭ ᱨᱮᱱᱟᱜ, ᱚᱱᱟ ᱫᱚ ᱱᱟᱯᱟᱭ ᱜᱮ᱾ ᱱᱚᱣᱟ ᱥᱟᱹᱨᱤ ᱫᱷᱚᱨᱚᱢ ᱦᱮᱞᱢᱮᱞ ᱛᱮᱦᱮᱧ ᱫᱚ 6-8 ᱜᱷᱚᱱᱴᱟ ᱨᱮᱱᱟᱜ ᱵᱟᱫ ᱠᱟᱛᱮ ᱡᱩᱫᱤ 18-20 ᱜᱷᱚᱱᱴᱟ ᱨᱮᱱᱟᱜ ᱞᱮ ᱯᱨᱳᱜᱨᱟᱢ ᱫᱟᱲᱮ ᱠᱮᱭᱟ, ᱟᱹᱰᱤ ᱱᱟᱯᱟᱭ᱾ ᱥᱮ ᱥᱟᱱᱟᱢ ᱡᱟᱦᱟᱸᱭ ᱢᱟᱹᱡᱷᱤ ᱵᱟᱵᱟ ᱠᱚ, ᱢᱟᱹᱡᱷᱤ ᱟᱭᱳ ᱠᱚ, ᱥᱮ ᱥᱟᱶᱛᱟ ᱟᱺᱜᱤᱵᱷᱟᱨ ᱜᱚᱜ ᱟᱠᱟᱫ ᱠᱚ ᱟᱭᱳ ᱵᱟᱵᱟ ᱛᱟᱠᱚ ᱡᱟᱦᱟᱸᱭ ᱠᱚ ᱦᱮᱡ ᱞᱮᱱᱟ, ᱩᱱᱠᱩ ᱠᱟᱹᱴᱤᱡ ᱞᱮ ᱵᱩᱡᱽ ᱦᱚᱪᱚ ᱫᱟᱲᱮ ᱠᱮᱢᱟ ᱡᱮ ᱥᱟᱹᱨᱤ ᱫᱷᱚᱨᱚᱢ ᱪᱮᱫ ᱠᱟᱱᱟ᱾ ᱥᱟᱹᱨᱤ ᱫᱷᱚᱨᱚᱢ ᱤᱫᱤ ᱠᱟᱛᱮ ᱱᱚᱣᱟ ᱠᱚ ᱡᱩᱫᱤ ᱞᱮ ᱵᱩᱡᱽ ᱦᱚᱪᱚ ᱫᱟᱲᱮ ᱠᱮᱠᱚᱣᱟ, ᱱᱚᱜᱼᱚᱭ ᱡᱟᱦᱟᱸ ᱞᱮᱠᱟᱱ ᱨᱳᱜᱽ ᱠᱟᱨᱚᱱ ᱦᱚᱛᱮᱡ ᱛᱮ, ᱡᱟᱦᱟᱸ ᱞᱮᱠᱟᱱ ᱚᱡᱷᱟ ᱦᱚᱛᱮᱡ ᱛᱮ ᱥᱟᱹᱨᱤ ᱫᱷᱚᱨᱚᱢ ᱦᱤᱲᱤᱧ ᱠᱟᱛᱮ ᱡᱮ ᱮᱴᱟᱜ ᱫᱷᱚᱨᱚᱢ ᱨᱮᱠᱚ ᱠᱚᱱᱵᱷᱟᱨᱴᱚᱜ ᱠᱟᱱᱟ, ᱦᱟᱹᱲᱩ ᱪᱩᱯᱤ ᱞᱮᱠᱟᱱᱟᱜ ᱪᱤᱛᱟᱹᱨ ᱠᱚ ᱫᱩᱣᱟᱹᱨ ᱨᱮᱠᱚ ᱟᱸᱠᱟᱣ ᱮᱫᱟ, ᱥᱮ ᱱᱚᱜᱼᱚᱭ ᱠᱟᱛᱷᱟ ᱨᱮᱠᱚ ᱞᱟᱹᱭᱫᱟ ᱡᱮ ᱤᱧ ᱴᱷᱮᱱᱮᱢ ᱨᱟᱱ ᱵᱮᱥ ᱞᱮᱱᱠᱷᱟᱱ ᱥᱩᱠᱨᱤ ᱡᱤᱞ ᱡᱚᱢ ᱵᱟᱝ ᱜᱟᱱᱚᱜᱼᱟ, ᱥᱮ ᱜᱚᱡ ᱡᱤᱞ ᱡᱚᱢ ᱵᱟᱝ ᱜᱟᱱᱚᱜᱼᱟ, ᱱᱚᱜᱼᱚ ᱱᱟ ᱠᱚᱫᱚ ᱦᱩᱭᱩᱜ ᱠᱟᱱᱟ ᱮᱴᱟᱜ ᱫᱷᱚᱨᱚᱢ ᱨᱮ ᱠᱚᱱᱵᱷᱟᱨᱴ ᱨᱮᱱᱟᱜ ᱨᱟᱥᱛᱟ᱾ ᱛᱚ ᱟᱵᱚᱣᱟᱜ ᱥᱟᱹᱨᱤ ᱫᱷᱚᱨᱚᱢ ᱛᱟᱞᱟ ᱨᱮ ᱡᱮ ᱡᱷᱚᱛᱚ ᱜᱮ ᱜᱟᱱᱚᱜᱼᱟ, ᱱᱚᱜᱼᱚ ᱱᱟ ᱠᱚ ᱵᱟᱝᱞᱮ ᱵᱩᱡᱷᱟᱹᱣ ᱛᱤᱭᱳᱜ ᱫᱟᱲᱮᱭᱟᱫ ᱠᱚᱣᱟ᱾ ᱛᱟᱭᱱᱚᱢ ᱫᱟᱨᱟᱢ ᱞᱮ ᱩᱭᱦᱟᱹᱨ ᱮᱫᱟ ᱡᱮ ᱟᱞᱮ ᱫᱤᱨᱜᱷᱚ ᱯᱨᱳᱜᱨᱟᱢ ᱱᱚᱣᱟ ᱥᱟᱹᱨᱤ ᱫᱷᱚᱨᱚᱢ ᱤᱫᱤ ᱠᱟᱛᱮ, ᱡᱟᱦᱟᱸ ᱫᱚ ᱡᱷᱚᱛᱚ ᱢᱟᱹᱡᱷᱤ ᱵᱟᱵᱟ, ᱢᱟᱹᱡᱷᱤ ᱟᱭᱳ ᱠᱚ ᱥᱮ ᱥᱟᱶᱛᱟ ᱟᱺᱜᱤᱵᱷᱟᱨ ᱜᱚᱜ ᱟᱠᱟᱫ ᱱᱩᱠᱩ ᱟᱭᱳ ᱵᱟᱵᱟ ᱛᱟᱠᱚ ᱞᱮ ᱵᱩᱡᱽ ᱦᱚᱪᱚ ᱫᱟᱲᱮᱭᱟᱠᱚ ᱢᱟ ᱡᱮ ᱥᱟᱹᱨᱤ ᱫᱷᱚᱨᱚᱢ ᱪᱮᱫ ᱠᱟᱱ ᱛᱟᱵᱚᱱᱟ᱾ ᱥᱚᱵᱷᱟ ᱴᱟᱺᱰᱤ ᱠᱷᱚᱱ ᱱᱚᱣᱟ ᱜᱮ ᱵᱟᱨᱛᱟ ᱞᱮ ᱮᱢᱟ, ᱱᱚᱜᱼᱚᱭ ᱡᱮ ᱟᱜᱟᱢᱤ ᱫᱤᱱ ᱨᱮ ᱡᱟ ᱛᱤᱱ ᱩᱰᱩᱡ ᱜᱮᱯᱮ ᱨᱮᱞ ᱠᱚᱰᱚᱨ ᱟᱹᱜᱩ ᱟᱠᱟᱫᱟ, ᱟᱵᱚ ᱠᱚ ᱛᱟᱞᱟᱨᱮ ᱯᱟᱥᱱᱟᱣ ᱛᱟᱵᱚᱱ ᱯᱮ᱾ ᱥᱟᱹᱨᱤ ᱫᱷᱚᱨᱚᱢ ᱠᱷᱚᱱᱟᱜ ᱫᱚ ᱮᱴᱟᱜ ᱫᱷᱚᱨᱚᱢ ᱥᱮᱫ ᱠᱚᱱᱵᱷᱟᱨᱴ ᱞᱟᱹᱜᱤᱫ ᱟᱞᱚᱯᱮ ᱪᱮᱥᱴᱟᱭᱟ᱾ ᱟᱨᱚ ᱫᱚᱨᱠᱟᱨᱚᱜᱼᱟ ᱥᱟᱹᱨᱤ ᱫᱷᱚᱨᱚᱢ ᱵᱚᱱ ᱡᱚᱛᱟ ᱡᱚᱜᱚᱱᱟ, ᱯᱨᱚᱛᱛᱮᱠ ᱦᱚᱨ ᱨᱮᱵᱚᱱ ᱚᱞᱚᱜ ᱢᱟ᱾ ᱟᱵᱚ ᱫᱚ ᱥᱟᱹᱨᱤ ᱫᱷᱚᱨᱚᱢ ᱨᱮᱱ ᱦᱚᱲ ᱠᱟᱱᱟ ᱵᱚᱱ᱾ ᱥᱟᱹᱨᱤ ᱫᱷᱚᱨᱚᱢ ᱨᱮᱱᱟᱜ ᱫᱚ ᱵᱤᱠᱚᱞᱯᱚ ᱵᱟᱹᱱᱩᱜᱼᱟ᱾ ᱥᱟᱹᱨᱤ ᱫᱷᱚᱨᱚᱢ ᱜᱮ ᱢᱟᱨᱮ ᱫᱷᱚᱨᱚᱢ ᱠᱟᱱ ᱛᱟᱵᱚᱱᱟ᱾ ᱱᱚᱣᱟ ᱠᱚ ᱟᱞᱮ ᱢᱩᱞᱩᱠ ᱨᱮᱞᱮ ᱪᱟᱨᱪᱟᱣᱟ᱾ ᱮᱠᱫᱚᱢ᱾ ᱩᱯᱨᱩᱢ? ᱩᱨᱩᱢ ᱫᱚ ᱱᱤᱛᱚᱜ ᱟᱜ ᱢᱟᱹᱪᱤ ᱞᱮᱠᱟ ᱨᱮᱫᱚ ᱥᱤᱢᱞᱟᱯᱟᱞ ᱢᱩᱞᱩᱠ ᱯᱟᱨᱜᱟᱱᱟ᱾ ᱟᱪᱪᱷᱟ᱾ ᱧᱩᱛᱩᱢ ᱫᱚ ᱥᱩᱱᱤᱞ ᱠᱤᱥᱠᱩ᱾ ᱟᱹᱰᱤ ᱟᱹᱰᱤ ᱥᱟᱨᱦᱟᱣ ᱜᱚᱢᱠᱮ, ᱟᱨ ᱡᱚᱦᱟᱨ ᱜᱮ᱾ ᱦᱮᱸ, ᱡᱚᱦᱟᱨ ᱜᱮ, ᱡᱚᱦᱟᱨ ᱜᱮ, ᱡᱚᱦᱟᱨ ᱜᱮ᱾ ᱡᱚᱦᱟᱨ ᱜᱮ᱾ ᱛᱮᱦᱮᱧ ᱫᱚ ᱱᱚᱰᱮ ᱥᱤᱝᱞᱟᱯᱟᱞ, ᱡᱟᱦᱟᱸ ᱥᱤᱝᱞᱟᱯᱟᱞ ᱢᱩᱞᱩᱠᱟᱜ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱥᱤᱝᱞᱟᱯᱟᱞ ᱢᱩᱞᱩᱠ ᱠᱩᱢᱩᱴ ᱥᱟᱶᱛᱮ ᱥᱟᱹᱨᱤ ᱫᱷᱚᱨᱚᱢ ᱵᱟᱭᱥᱤ ᱡᱮᱞᱟ, ᱵᱟᱸᱠᱩᱲᱟ ᱡᱮᱞᱟ, ᱱᱚᱣᱟ ᱥᱟᱹᱦᱤᱡᱩᱦᱤ ᱛᱮ ᱛᱮᱦᱮᱧ ᱫᱚ ᱱᱚᱰᱮ ᱥᱟᱹᱨᱤ ᱫᱷᱚᱨᱚᱢ ᱦᱮᱞᱢᱮᱞ ᱦᱩᱭᱩᱜ ᱠᱟᱱᱟ᱾ ᱛᱮᱦᱮᱧ ᱪᱮᱫᱟᱜ ᱞᱟᱹᱠᱛᱤ ᱯᱟᱲᱟᱣᱱᱟ ᱥᱟᱹᱨᱤ ᱫᱷᱚᱨᱚᱢ? ᱪᱮᱫᱟᱜ ᱞᱟᱹᱠᱛᱤ ᱯᱟᱲᱟᱣᱱᱟ ᱥᱟᱹᱨᱤ ᱫᱷᱚᱨᱚᱢ? ᱦᱮᱸ, ᱟᱹᱰᱤ ᱠᱩᱠᱞᱤ, ᱟᱹᱰᱤ ᱢᱟᱨᱟᱝ ᱠᱩᱠᱞᱤ᱾ ᱱᱩᱱᱟᱹᱜ ᱨᱮᱭᱟᱜ ᱛᱮᱞᱟ ᱫᱚ ᱱᱟᱦᱟᱜ ᱥᱟᱱᱟᱢ ᱠᱚᱴᱷᱮᱱ ᱛᱤᱱᱟᱹᱜ ᱴᱟᱧ ᱮᱢ ᱫᱟᱲᱮᱭᱟᱜᱼᱟ ᱥᱮ ᱵᱟᱝ᱾ ᱥᱟᱹᱨᱤ ᱫᱷᱚᱨᱚᱢ ᱵᱟᱹᱭᱥᱤ ᱪᱮᱫᱟᱜ? ᱥᱚᱵᱷᱟ ᱪᱮᱫᱟᱜ ᱦᱩᱭᱩᱜᱼᱟ? ᱟᱫᱚ ᱱᱟᱦᱟᱜ ᱱᱚᱣᱟ ᱨᱮᱫᱚ ᱛᱮᱞᱟ ᱞᱮᱠᱟᱛᱮ ᱥᱟᱹᱨᱤ ᱫᱷᱚᱨᱚᱢ ᱫᱚ ᱪᱮᱫ ᱠᱟᱱ ᱛᱟᱵᱚᱱᱟ? ᱡᱚᱢᱥᱤᱢ ᱵᱤᱱᱛᱤ ᱪᱮᱫ ᱠᱟᱱ ᱛᱟᱵᱚᱱᱟ? ᱥᱮ ᱟᱵᱚᱣᱟᱜ ᱡᱟᱦᱟᱸ, ᱤᱧ ᱫᱩᱧ ᱞᱟᱹᱭᱟ, ᱟᱵᱚ ᱥᱟᱱᱛᱟᱲ ᱡᱟᱹᱛᱤᱭᱟᱜ ᱡᱟᱦᱟᱸ ᱢᱤᱫᱴᱮᱡ ᱡᱚᱱᱚᱢ ᱠᱷᱚᱱ, ᱢᱟᱱᱮ ᱟᱵᱚ ᱡᱚᱠᱷᱚᱱ ᱜᱮᱵᱚᱱ ᱡᱚᱱᱚᱢᱚᱜᱼᱟ, ᱡᱚᱱᱚᱢ ᱯᱚᱨᱮ ᱠᱷᱚᱱ ᱡᱟᱦᱟᱸ ᱠᱟᱹᱢᱤ ᱦᱚᱨᱟ, ᱢᱟᱱᱮ ᱪᱷᱩᱛ, ᱪᱷᱟᱹᱴᱭᱟᱹᱨ, ᱵᱤᱦᱟᱹ, ᱵᱟᱯᱞᱟ, ᱜᱚᱡ ᱜᱩᱨ, ᱥᱟᱱᱟᱢᱟᱜ ᱟᱵᱚᱣᱟᱜ ᱡᱟᱦᱟᱸ ᱟᱹᱨᱤ ᱛᱮᱵᱚᱱ ᱠᱚᱨᱟᱣ ᱫᱚ ᱥᱮ ᱠᱟᱹᱢᱤ ᱫᱚ, ᱥᱮ ᱟᱵᱚᱣᱟᱜ ᱡᱟᱦᱟᱸ ᱥᱤᱥᱴᱮᱢ ᱠᱟᱱᱟ, ᱚᱱᱟ ᱡᱟᱦᱟᱸ ᱵᱚᱱ ᱠᱚᱨᱟᱣ, ᱚᱱᱟ ᱜᱮ ᱦᱩᱭᱩᱜ ᱠᱟᱱᱟ ᱥᱟᱹᱨᱤ ᱫᱷᱚᱨᱚᱢ᱾ ᱱᱚᱰᱮ ᱦᱮᱡ ᱠᱟᱛᱮ ᱚᱠᱟ ᱞᱮᱠᱟ ᱵᱩᱡᱽ ᱫᱟ ᱟᱨ ᱚᱠᱟ ᱪᱮᱫ ᱵᱟᱨᱛᱟ? ᱦᱮᱸ, ᱱᱚᱰᱮ ᱫᱚ ᱱᱟᱦᱟᱜ ᱟᱵᱚ ᱱᱤᱛᱚᱜ ᱧᱮᱞᱚᱜ ᱠᱟᱱᱟ, ᱫᱮᱥ ᱫᱤᱥᱚᱢ ᱫᱟᱬᱟ ᱠᱟᱛᱮ ᱡᱟᱦᱟᱸ ᱟᱸᱜᱚᱪᱚᱜ ᱠᱟᱱᱟ, ᱡᱟᱦᱟᱸ ᱧᱮᱞᱚᱜ ᱠᱟᱱᱟ ᱡᱮ ᱱᱤᱛᱚᱜ ᱫᱚ ᱟᱵᱚᱨᱮᱱ ᱠᱚ ᱯᱩᱣᱟᱹ ᱯᱚᱝᱲᱟ ᱠᱚ ᱱᱚᱜᱼᱚᱭ ᱡᱮ ᱱᱤᱛᱚᱜ ᱟᱵᱚᱣᱟᱜ ᱡᱟᱦᱟᱸ ᱜᱚ ᱵᱷᱟᱥᱟ ᱥᱮ ᱟᱭᱳ ᱟᱲᱟᱝ ᱡᱟᱦᱟᱸ ᱟᱵᱚ ᱢᱮᱱᱟᱜ ᱛᱟᱵᱚᱱ ᱥᱟᱶᱛᱟᱞᱤ ᱵᱷᱟᱥᱟ ᱥᱮ ᱚᱞᱪᱤᱠᱤ, ᱚᱞᱪᱤᱠᱤ ᱛᱮ ᱱᱤᱛᱚᱜ ᱫᱚ ᱵᱟᱵᱚᱱ ᱥᱮᱪᱮᱫᱚᱜ ᱠᱟᱱᱟ᱾ ᱟᱵᱚ ᱵᱮᱥᱤᱨ ᱵᱷᱟᱜᱽ ᱜᱮ ᱱᱤᱛᱚᱜ ᱫᱚ, ᱵᱮᱥᱤᱨ ᱵᱷᱟᱜᱽ ᱫᱚ ᱪᱮᱫᱟᱜ ᱟᱵᱚᱣᱟᱜ ᱵᱮᱝᱜᱚᱞ ᱵᱟᱝᱞᱟ ᱠᱟᱱᱟ, ᱢᱟᱱᱮ ᱟᱵᱚ ᱫᱚ ᱵᱟᱝᱞᱟ ᱛᱮᱵᱚᱱ ᱢᱤᱰᱤᱭᱟᱢ ᱛᱮᱵᱚᱱ ᱯᱟᱲᱦᱟᱜ ᱠᱟᱱᱟ, ᱢᱟᱱᱮ ᱟᱵᱚ ᱫᱚ ᱦᱤᱱᱫᱩᱛᱛᱚᱠᱚᱨᱚᱱ ᱨᱮᱵᱚᱱ ᱪᱟᱞᱟᱣ ᱠᱟᱱᱟ᱾ ᱚᱸᱰᱮ ᱠᱷᱚᱱᱟᱜ ᱥᱚᱨᱚᱥᱚᱛᱤ ᱯᱩᱡᱟᱹ, ᱚᱱᱱᱟᱱᱱᱚ ᱡᱟᱦᱟᱱᱟᱜ ᱠᱚ ᱢᱩᱨᱛᱤ ᱯᱩᱡᱟᱹ ᱢᱟᱫᱽᱫᱷᱚᱢ ᱛᱮ ᱟᱵᱚᱨᱮᱱ ᱜᱮ ᱩᱱᱠᱩ ᱜᱚ ᱵᱟᱵᱟ ᱠᱚᱜᱮ ᱩᱱᱠᱩ ᱜᱤᱫᱽᱨᱟᱹ ᱫᱚ ᱪᱟᱪᱳ ᱤᱫᱤ ᱠᱟᱛᱮ ᱵᱚᱱ ᱧᱮᱞ ᱦᱚᱪᱚᱭᱮᱫ ᱠᱚᱣᱟ, ᱢᱟᱱᱮ ᱚᱱᱟ ᱜᱮᱠᱚ ᱵᱩᱡᱷᱟᱹᱣ ᱮᱫᱟ᱾ ᱛᱚ ᱚᱱᱟᱛᱮ ᱵᱤᱥᱮᱥ ᱠᱚᱨᱮ ᱛᱮᱦᱮᱧᱟᱜ ᱡᱟᱦᱟᱸ ᱥᱟᱹᱨᱤ ᱫᱷᱚᱨᱚᱢ ᱦᱮᱞᱢᱮᱞ ᱫᱚ ᱟᱹᱰᱤ ᱢᱟᱱᱮ ᱜᱩᱨᱩᱛᱛᱚᱯᱩᱨᱱᱚ ᱥᱮ ᱟᱹᱰᱤ ᱡᱟᱹᱨᱩᱲᱟ᱾ ᱪᱮᱫᱟᱜ ᱥᱮ ᱱᱤᱛᱚᱜ ᱱᱚᱣᱟ ᱠᱚ ᱤᱧ ᱫᱚ, ᱢᱟᱱᱮ ᱟᱞᱮ ᱫᱚ ᱡᱮᱞᱟ ᱠᱷᱚᱱ, ᱵᱟᱸᱠᱩᱲᱟ ᱡᱮᱞᱟ ᱫᱚᱭ ᱞᱟᱹᱭᱮᱫᱼᱟᱭ, ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱥᱟᱱᱟᱢ ᱴᱚᱴᱷᱟ ᱨᱮ ᱢᱩᱞᱩᱠ ᱠᱮ ᱢᱩᱞᱩᱠ ᱱᱤᱝᱠᱟᱹᱱ ᱥᱟᱹᱨᱤ ᱫᱷᱚᱨᱚᱢ ᱦᱮᱞᱢᱮᱞ ᱠᱚᱨᱟᱣ ᱦᱩᱭᱩᱜᱼᱟ᱾ ᱪᱮᱫᱟᱜ ᱵᱟᱵᱚᱱ ᱠᱚᱨᱟᱣᱟ? ᱥᱮ ᱪᱮᱫᱟᱜ ᱵᱚᱱ ᱠᱚᱨᱟᱣᱟ? ᱪᱮᱫᱟᱜ ᱵᱚᱱ ᱠᱚᱨᱟᱣᱟ? ᱱᱚᱣᱟ ᱫᱚ ᱠᱚᱨᱟᱣ ᱟᱹᱰᱤ ᱡᱟᱹᱨᱩᱲ ᱜᱮᱭᱟ᱾ ᱥᱮ ᱱᱚᱜᱼᱚᱭ ᱡᱮ ᱟᱵᱚᱨᱮᱱ ᱱᱤᱛᱚᱜ ᱯᱩᱣᱟᱹ ᱯᱚᱝᱲᱟ ᱠᱚ ᱡᱟᱦᱟᱸᱭ ᱠᱚ ᱡᱟᱱᱟᱢᱚᱜ ᱠᱟᱱ, ᱡᱟᱦᱟᱸ ᱠᱚ ᱱᱤᱛᱚᱜ ᱦᱟᱞᱪᱟᱞ ᱡᱟᱦᱟᱸ ᱠᱚ ᱵᱩᱡᱷᱟᱹᱣᱮᱫ, ᱚᱱᱟᱨᱮ ᱡᱩᱫᱤ ᱟᱵᱚᱣᱟᱜ ᱡᱟᱦᱟᱸ ᱫᱚ ᱵᱚᱸᱜᱟ ᱵᱩᱨᱩ, ᱥᱟᱱᱟᱢᱟᱜ ᱠᱚᱜᱮ ᱡᱩᱫᱤ ᱟᱵᱚ ᱵᱟᱵᱚᱱ ᱥᱳᱯᱨᱳᱫ ᱟᱠᱚᱣᱟ, ᱛᱟᱦᱚᱞᱮ ᱛᱚ ᱩᱱᱠᱩ ᱫᱚ ᱵᱟᱝ ᱠᱚ ᱵᱩᱡᱷᱟᱹᱣ ᱛᱟᱵᱚᱱᱟ᱾ ᱟᱵᱚ ᱱᱤᱛᱚᱜ ᱫᱚ ᱧᱮᱞ ᱢᱮ, ᱱᱤᱛᱚᱜ ᱫᱚ ᱡᱟᱦᱟᱸ ᱯᱩᱥ ᱵᱚᱸᱜᱟ ᱡᱟᱦᱟᱸ ᱢᱟᱨᱟᱝ ᱯᱚᱨᱚᱵᱽ ᱵᱚᱱ ᱞᱟᱹᱭᱟ, ᱥᱮ ᱥᱚᱨᱦᱟᱭ ᱯᱚᱨᱚᱵᱽ ᱨᱮ ᱦᱟᱹᱛᱤ ᱞᱮᱠᱟᱱ ᱯᱚᱨᱚᱵᱽ ᱡᱟᱦᱟᱸ ᱵᱚᱱ ᱞᱟᱹᱭᱟ, ᱱᱚᱣᱟ ᱫᱚ ᱥᱤᱢᱟᱵᱚᱫᱽᱫᱷᱚ ᱨᱮᱜᱮ ᱠᱤᱪᱷᱩ ᱠᱤᱪᱷᱩ ᱡᱟᱭᱜᱟ ᱨᱮ ᱫᱚᱦᱚ ᱠᱟᱫᱟ ᱠᱚ, ᱵᱟᱹᱠᱤ ᱫᱚ ᱦᱟᱹᱯᱤᱫ ᱟᱠᱟᱱᱟ᱾ ᱟᱫᱚ ᱠᱷᱟᱱ ᱱᱚᱜᱼᱚᱭ ᱡᱮ ᱱᱩᱱ ᱢᱟᱨᱟᱝ ᱱᱚᱜᱼᱚᱭ ᱟᱵᱚᱣᱟᱜ ᱡᱮ ᱱᱚᱜᱼᱚᱭ ᱥᱟᱶᱛᱟ ᱡᱟᱹᱛᱤ ᱢᱮᱱᱟᱜ ᱛᱟᱵᱚᱱᱟ, ᱥᱟᱱᱛᱟᱲ ᱡᱟᱹᱛᱤ ᱢᱮᱱᱟᱜ ᱵᱚᱱᱟ, ᱥᱟᱱᱛᱟᱲ ᱡᱟᱹᱛᱤ ᱵᱚᱱ ᱞᱟᱹᱭᱚᱜ ᱠᱟᱱᱟ, ᱱᱚᱣᱟ ᱡᱟᱹᱛᱤ ᱟᱥᱛᱮ ᱟᱥᱛᱮ ᱱᱤᱛᱚᱜ ᱫᱚ ᱚᱠᱟ ᱨᱮᱪᱚ ᱵᱚᱱ ᱟᱫᱚᱜᱼᱟ ᱡᱟᱹᱱᱤᱡ᱾ ᱱᱚᱣᱟ ᱡᱩᱫᱤ ᱟᱵᱚ ᱱᱚᱣᱟ ᱥᱟᱹᱨᱤ ᱫᱷᱚᱨᱚᱢ ᱦᱮᱞᱢᱮᱞ ᱛᱟᱞᱟᱛᱮ ᱟᱵᱚᱨᱮᱱ ᱯᱩᱣᱟᱹ ᱯᱚᱝᱲᱟ ᱠᱚ ᱡᱩᱫᱤ ᱵᱟᱵᱚᱱ ᱥᱮᱬᱟ ᱟᱠᱚᱣᱟ, ᱟᱨ ᱟᱵᱚ ᱫᱚ ᱵᱟᱦᱟ, ᱥᱚᱨᱦᱟᱭ, ᱡᱟᱦᱟᱸ ᱫᱚ ᱞᱟᱜᱽᱲᱮ, ᱫᱚᱝ, ᱱᱚᱜᱼᱚᱭ ᱡᱮ ᱟᱵᱚᱣᱟᱜ ᱱᱩᱱᱟᱹᱜ ᱢᱟᱱᱮ ᱟᱹᱰᱤ ᱟᱭᱢᱟ, ᱢᱟᱱᱮ ᱤᱧᱟᱹᱜ ᱡᱟᱦᱟᱸ ᱱᱤᱭᱟᱹ ᱩᱢᱮᱨ ᱨᱮ ᱮᱴᱟᱜ ᱫᱷᱚᱨᱚᱢ, ᱢᱟᱱᱮ ᱮᱴᱟᱜ ᱡᱟᱹᱛᱤᱭᱟᱜ ᱫᱷᱚᱨᱚᱢ, ᱢᱟᱱᱮ ᱪᱮᱫ ᱮᱢ ᱞᱟᱹᱭᱟ, ᱦᱤᱱᱫᱩᱛᱛᱚ ᱠᱚᱣᱟᱜ, ᱪᱮᱫ ᱠᱷᱨᱤᱥᱴᱟᱱ, ᱥᱤᱠᱷ, ᱵᱳᱫᱽᱫᱷᱚ, ᱱᱩᱠᱩ ᱠᱚᱣᱟᱜ ᱡᱟᱦᱟᱸ ᱫᱷᱚᱨᱚᱢ ᱠᱚᱨᱚᱢ ᱢᱮᱱᱟᱜᱼᱟ, ᱤᱱᱟᱹ ᱫᱚ ᱟᱵᱚᱣᱟᱜ ᱥᱟᱱᱛᱟᱲᱟᱜ ᱡᱟᱦᱟᱸ ᱢᱮᱱᱟᱜᱼᱟ, ᱱᱩᱱᱟᱹᱜ ᱜᱟᱱ ᱢᱮᱱᱟᱜᱼᱟ, ᱡᱟᱦᱟᱸ ᱫᱚ ᱮᱴᱟᱜ ᱡᱟᱹᱛᱤᱭᱟᱜ ᱠᱚ ᱵᱟᱹᱱᱩᱜᱼᱟ᱾ ᱮᱠᱟᱞ ᱜᱮ ᱤᱧᱟᱹᱜ ᱢᱟᱱᱮ ᱱᱤᱭᱟᱹ ᱩᱢᱮᱨ ᱨᱮ ᱡᱟᱦᱟᱸ ᱤᱧ ᱧᱟᱢ ᱟᱠᱟᱫ, ᱛᱚ ᱱᱚᱜᱼᱚᱭ ᱱᱩᱱᱟᱹᱜ ᱢᱮᱱᱟᱜ ᱛᱟᱵᱚᱱᱟ ᱟᱵᱚ ᱮᱱᱮᱡ, ᱯᱨᱚᱛᱤᱴᱤ ᱨᱚᱲ ᱜᱮ ᱟᱵᱚ ᱫᱚ ᱢᱤᱫᱴᱮᱡ ᱢᱤᱫᱴᱮᱡ ᱚᱨᱛᱷᱚ ᱵᱩᱡᱷᱟᱹᱜᱼᱟ᱾ ᱠᱤᱱᱛᱩ ᱫᱤᱠᱩᱣᱟᱜ ᱫᱚ ᱡᱷᱚᱛᱚ ᱜᱮ ᱢᱤᱫ ᱨᱚᱠᱚᱢ ᱜᱮ, ᱠᱤᱱᱛᱩ ᱟᱵᱚᱣᱟᱜ ᱫᱚ ᱵᱷᱤᱱᱟᱹ ᱵᱷᱤᱱᱟᱹ ᱨᱚᱲ ᱢᱮᱱᱟᱜᱼᱟ, ᱵᱷᱤᱱᱟᱹ ᱵᱷᱤᱱᱟᱹ ᱮᱱᱮᱡ ᱥᱮᱨᱮᱧ ᱢᱮᱱᱟᱜᱼᱟ᱾ ᱚᱠᱟ ᱥᱚᱢᱚᱭ ᱢᱤᱫᱴᱮᱡ ᱵᱟᱹᱦᱩ ᱠᱚ ᱫᱟᱨᱟᱢᱮ ᱠᱟᱱᱟ, ᱚᱠᱟ ᱥᱚᱢᱚᱭ ᱢᱟᱱᱮ ᱢᱚᱬᱮ ᱟᱠᱷᱲᱟ ᱠᱚ ᱮᱱᱮᱡ ᱠᱟᱱᱟ, ᱱᱚᱜᱼᱚ ᱱᱚᱝᱠᱟ ᱢᱟᱱᱮ ᱩᱴᱤ ᱩᱴᱤ ᱟᱵᱚ ᱫᱚ ᱡᱚᱛᱷᱟᱛ ᱠᱟᱛᱷᱟ ᱞᱟᱹᱭ ᱢᱮᱱᱟᱜᱼᱟ, ᱵᱚᱸᱜᱟ ᱵᱩᱨᱩ ᱨᱮᱦᱚᱸ ᱚᱱᱠᱟ ᱜᱮ ᱞᱟᱹᱭ ᱢᱮᱱᱟᱜᱼᱟ, ᱛᱮᱛᱮᱫ ᱛᱮ ᱱᱤᱝᱠᱟᱹ ᱢᱮᱱᱟᱜᱼᱟ᱾ ᱦᱚᱸᱜᱼᱚ ᱱᱚᱣᱟ ᱠᱚ ᱟᱵᱚᱨᱮᱱ ᱯᱩᱣᱟᱹ ᱯᱚᱝᱲᱟ ᱠᱚ ᱱᱤᱛᱚᱜ ᱵᱟᱝ ᱵᱟᱲᱟᱭ ᱠᱷᱟᱹᱛᱤᱨ ᱟᱵᱚ ᱫᱚ ᱧᱮᱞ ᱠᱚᱢ ᱚᱨᱠᱮᱥᱴᱨᱟ ᱨᱮ ᱱᱚᱜᱼᱚᱭ ᱛᱮᱦᱮᱧ ᱫᱷᱚᱨᱚᱢ ᱦᱮᱞᱢᱮᱞ ᱦᱩᱭᱩᱜᱼᱟ᱾ ᱚᱨᱠᱮᱥᱴᱨᱟ ᱠᱷᱟᱱ ᱱᱚᱣᱟ ᱜᱚᱰᱟ ᱯᱮᱨᱮᱡ ᱠᱟᱛᱮ ᱫᱚᱢᱮᱞ ᱫᱚᱢᱮᱞ ᱱᱚᱝᱠᱟᱱ, ᱵᱤᱥᱮᱥ ᱠᱚᱨᱮ 12 ᱛᱷᱮᱠᱮ 30 ᱵᱚᱪᱷᱚᱨ ᱱᱚᱝᱠᱟᱱ ᱠᱚ ᱟᱵᱚᱨᱮᱱ ᱡᱩᱣᱟᱹᱱ ᱠᱚ ᱯᱮᱨᱮᱡ ᱜᱮᱭᱟ ᱠᱚ᱾ ᱛᱮᱦᱮᱧ ᱫᱚ ᱧᱮᱞᱚᱜ ᱠᱟᱱᱟ ᱱᱚᱰᱮ ᱵᱟᱹᱱᱩᱜ ᱟᱠᱟᱫ ᱠᱚᱣᱟ ᱚᱱᱠᱟᱱ ᱠᱚᱫᱚ᱾ ᱵᱮᱥᱤᱨ ᱵᱷᱟᱜᱽ ᱩᱢᱮᱨ 20 ᱠᱷᱚᱱᱟᱜ ᱪᱮᱛᱟᱱ, ᱢᱟᱱᱮ ᱵᱮᱥᱤᱨ ᱵᱷᱟᱜᱽ ᱜᱮ 30 ᱠᱷᱚᱱᱟᱜ 40, 50 ᱵᱚᱪᱷᱚᱨ ᱩᱢᱮᱨᱟᱱ ᱛᱮᱦᱮᱧ ᱫᱚ ᱢᱟᱹᱱᱢᱤ ᱠᱚ ᱧᱮᱞᱚᱜ ᱠᱟᱱᱟ ᱱᱚᱰᱮ᱾ ᱛᱟᱦᱚᱞᱮ ᱟᱵᱚ ᱦᱚᱸᱜᱼᱚᱭ ᱡᱮ ᱵᱷᱮᱜᱟᱨ, ᱦᱚᱸᱜᱼᱚᱭ ᱡᱮ ᱟᱵᱚ ᱥᱟᱹᱨᱤ ᱫᱷᱚᱨᱚᱢ ᱪᱮᱫ ᱠᱟᱱᱟ ᱥᱟᱱᱛᱟᱲᱟᱜ, ᱱᱚᱣᱟ ᱫᱚ ᱚᱵᱚᱥᱥᱳᱭ ᱜᱮ ᱵᱟᱲᱟᱭ ᱫᱚ ᱞᱟᱹᱠᱛᱤ ᱢᱮᱱᱟᱜᱼᱟ ᱢᱮᱱᱛᱮᱧ ᱢᱚᱱᱮᱭᱟ᱾ ᱚᱱᱟ ᱠᱚ ᱥᱟᱱᱟᱢ ᱠᱚᱴᱷᱮᱱ ᱤᱧ ᱞᱟᱹᱭᱟ ᱡᱮ ᱟᱵᱚ ᱫᱚ ᱯᱨᱚᱛᱤ ᱡᱟᱭᱜᱟ ᱨᱮᱜᱮ, ᱢᱟᱱᱮ ᱢᱩᱞᱩᱠ ᱨᱮ, ᱯᱨᱚᱛᱤ ᱢᱩᱞᱩᱠ ᱨᱮ, ᱯᱤᱲ ᱨᱮ ᱱᱚᱝᱠᱟᱱᱟᱜ ᱚᱱᱟ ᱥᱟᱹᱨᱤ ᱫᱷᱚᱨᱚᱢ ᱦᱮᱞᱢᱮᱞ ᱠᱚᱨᱟᱣ ᱩᱪᱤᱛ ᱠᱟᱱ ᱛᱟᱵᱚᱱᱟ᱾ ᱟᱨ ᱤᱱᱟᱹ ᱥᱟᱶᱨᱮ ᱟᱵᱚ ᱮᱢᱚᱱ ᱠᱤ ᱱᱚᱣᱟ ᱫᱚ ᱟᱵᱚ ᱫᱚ ᱡᱟᱦᱟᱸ ᱫᱚ ᱢᱤᱫᱴᱮᱡ ᱪᱷᱩᱛ ᱪᱷᱟᱹᱴᱭᱟᱹᱨ ᱡᱟᱦᱟᱸ ᱢᱚᱬᱮ ᱢᱟᱦᱟ, ᱱᱚᱣᱟ ᱜᱤᱫᱽᱨᱟᱹ ᱡᱟᱦᱟᱸ ᱱᱚᱣᱟ ᱨᱮ ᱪᱷᱟᱹᱴᱭᱟᱹᱨ ᱨᱮ ᱵᱤᱱᱛᱤ ᱠᱚ ᱢᱮᱱᱟᱜ, ᱵᱤᱦᱟᱹ ᱵᱟᱯᱞᱟ ᱨᱮᱠᱚ ᱵᱤᱱᱛᱤ ᱠᱚ ᱢᱮᱱᱟᱜ, ᱜᱚᱡ ᱜᱩᱨ ᱨᱮ ᱵᱤᱱᱛᱤ ᱠᱚ ᱢᱮᱱᱟᱜ, ᱱᱚᱣᱟ ᱠᱚ ᱵᱤᱱᱛᱤ ᱛᱟᱞᱟᱛᱮ ᱟᱵᱚᱣᱟᱜ ᱡᱟᱦᱟᱸ ᱡᱟᱹᱛᱤ ᱨᱮᱭᱟᱜ ᱫᱷᱚᱨᱚᱢ ᱠᱚᱨᱚᱢ, ᱚᱱᱟ ᱳᱭᱛᱤᱡᱽᱡᱚ ᱵᱚᱱ ᱵᱟᱧᱪᱟᱣ ᱢᱟ᱾ ᱱᱤᱭᱟᱹ ᱜᱮ ᱤᱧ ᱫᱚ ᱡᱷᱚᱛᱚ ᱠᱚᱛᱮ ᱟᱭᱫᱟᱨᱮ, ᱢᱟᱱᱮ, ᱱᱮᱦᱚᱨᱤᱧ ᱫᱚᱦᱚᱭᱟ᱾ ᱟᱨ ᱚᱱᱟ ᱥᱟᱶᱨᱮ ᱵᱤᱦᱟᱹ ᱵᱟᱯᱞᱟ ᱨᱮ ᱟᱵᱚ ᱫᱚ ᱴᱟᱢᱟᱠ ᱛᱩᱢᱫᱟᱜ, ᱟᱵᱚ ᱨᱮᱜᱽᱲᱟ ᱰᱷᱟᱠ ᱯᱮᱯᱲᱮᱡ ᱡᱟᱦᱟᱸ ᱞᱟᱹᱭ ᱢᱮᱱᱟᱜ, ᱱᱚᱣᱟ ᱛᱮᱵᱚᱱ ᱵᱟᱯᱞᱟᱜ ᱢᱟ᱾ ᱟᱨ ᱰᱤᱡᱮ ᱵᱚᱠᱥ ᱫᱤᱭᱮ ᱫᱚ ᱟᱞᱚᱵᱚᱱ ᱵᱟᱯᱞᱟᱜ ᱢᱟ᱾ ᱱᱤᱭᱟᱹ ᱜᱮ ᱤᱧ ᱫᱚ ᱡᱷᱚᱛᱚ ᱠᱚᱛᱮ, ᱢᱟᱱᱮ, ᱵᱟᱨᱛᱟᱧ ᱠᱳᱞᱟ᱾ ᱮᱠᱫᱚᱢ ᱟᱹᱰᱤ ᱟᱹᱰᱤ ᱥᱟᱨᱦᱟᱣ᱾ ᱟᱨ ᱩᱯᱨᱩᱢ ᱡᱩᱫᱤ ᱞᱟᱹᱭ ᱠᱟᱱᱟ᱾ ᱦᱮᱸ, ᱤᱧᱟᱹᱜ ᱩᱯᱨᱩᱢ ᱫᱚ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ, ᱵᱟᱸᱠᱩᱲᱟ ᱡᱮᱞᱟ ᱯᱟᱨᱜᱟᱱᱟ, ᱡᱚᱦᱟᱨ ᱜᱮ, ᱥᱮᱢ ᱢᱟᱱᱰᱤ, ᱡᱚᱦᱟᱨ ᱜᱮ᱾ ᱛᱮᱦᱮᱧ ᱫᱚ ᱡᱟᱦᱟᱸᱭ ᱜᱚᱢᱠᱮᱧ ᱧᱟᱢ ᱠᱟᱫᱮ ᱥᱟᱢᱟᱝ ᱨᱮ, ᱥᱟᱱᱟᱢ ᱦᱚᱲ ᱜᱮ ᱠᱚᱢ ᱵᱮᱥᱤ ᱵᱚᱱ ᱩᱨᱩᱢᱮᱭᱟ᱾ ᱱᱤᱭᱟᱹ ᱤᱫᱤ ᱠᱟᱛᱮ ᱟᱵᱚ ᱵᱚᱱ ᱵᱟᱲᱟᱭᱟ, ᱡᱟᱦᱟᱸ ᱫᱚ ᱥᱟᱹᱨᱤ ᱫᱷᱚᱨᱚᱢ ᱠᱳᱰ ᱠᱚᱢᱤᱴᱤ ᱫᱤᱞᱞᱤ ᱫᱚᱨᱵᱟᱨ ᱠᱚ ᱥᱮᱱ ᱞᱮᱱ ᱫᱚ, ᱚᱸᱰᱮ ᱜᱮ ᱱᱩᱭ ᱜᱚᱢᱠᱮ ᱫᱚ ᱩᱯᱨᱩᱢ ᱥᱮ ᱱᱩᱭᱟᱜ ᱩᱯᱨᱩᱢ ᱫᱚᱵᱚᱱ ᱧᱟᱢ ᱠᱟᱫᱟ᱾ ᱛᱮᱦᱮᱧ ᱫᱚ ᱥᱮᱴᱮᱨ ᱟᱠᱟᱱᱟᱭ ᱡᱟᱦᱟᱸ ᱫᱚ ᱵᱟᱸᱠᱩᱲᱟ ᱡᱮᱞᱟ ᱨᱮᱱᱟᱜ ᱥᱤᱢᱞᱟᱯᱟᱞ ᱢᱩᱞᱩᱠ ᱨᱮ᱾ ᱛᱮᱦᱮᱧ ᱫᱚ ᱩᱱᱤ ᱜᱚᱢᱠᱮ ᱥᱟᱝᱜᱮ ᱢᱤᱫ ᱵᱟᱨ ᱠᱩᱠᱞᱤ᱾ ᱯᱳᱭᱞᱳ ᱨᱮ ᱜᱚᱢᱠᱮ ᱡᱚᱦᱟᱨ ᱜᱮ ᱠᱷᱟᱡ᱾ ᱟᱪᱪᱷᱟ᱾ ᱦᱮᱸ, ᱟᱹᱞᱤᱧ ᱛᱮᱦᱮᱧ ᱱᱚᱰᱮ ᱟᱹᱰᱤ ᱨᱟᱹᱥᱠᱟᱹ ᱞᱤᱧ ᱟᱹᱭᱠᱟᱹᱣ ᱠᱮᱫᱟ᱾ ᱟᱨ ᱱᱚᱰᱮ ᱡᱟᱦᱟᱸ ᱛᱤᱱᱟᱹᱜ ᱢᱟᱱᱮ ᱟᱵᱚᱨᱮᱱ ᱵᱷᱟᱨᱚᱛ ᱡᱟᱠᱟᱛ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸ ᱛᱤᱱᱟᱹᱜ ᱥᱮᱴᱮᱨ ᱠᱚ ᱛᱟᱦᱮᱸ ᱠᱟᱱ ᱛᱟᱵᱚᱱᱟ, ᱩᱱᱠᱩ ᱦᱚᱸ ᱞᱤᱧ ᱥᱟᱨᱦᱟᱣ ᱠᱚᱣᱟ᱾ ᱟᱨ ᱱᱚᱰᱮ ᱡᱟᱦᱟᱸ ᱛᱤᱱᱟᱹᱜ ᱢᱟᱨᱟᱝ ᱯᱮᱲᱟ ᱞᱮᱠᱟ ᱛᱮᱠᱚ ᱛᱟᱦᱮᱸ ᱠᱟᱱᱟ, ᱥᱚᱢᱟᱭ ᱠᱤᱥᱠᱩ, ᱥᱩᱪᱟᱱ ᱥᱚᱨᱮᱱ, ᱟᱨᱦᱚᱸ ᱱᱚᱣᱟ ᱠᱚ ᱡᱟᱦᱟᱸᱭ ᱟᱵᱚᱨᱮᱱ ᱢᱟᱱᱮ ᱫᱷᱚᱨᱚᱢ ᱤᱫᱤ ᱠᱟᱛᱮ ᱥᱟᱹᱨᱤ ᱫᱷᱚᱨᱚᱢ ᱨᱮᱱ ᱦᱮᱞᱢᱮᱞ ᱟᱠᱷᱲᱟ ᱥᱚᱵᱷᱟ ᱞᱟᱹᱜᱤᱫ ᱛᱮ ᱟᱹᱞᱤᱧ ᱦᱚᱸᱞᱤᱧ ᱥᱮᱴᱮᱨ ᱞᱮᱱᱟ ᱟᱨ ᱟᱹᱞᱤᱧ ᱦᱚᱸ ᱟᱹᱰᱤ ᱨᱟᱹᱥᱠᱟᱹ ᱞᱤᱧ ᱟᱹᱭᱠᱟᱹᱣ ᱠᱮᱫᱟ᱾ ᱛᱮᱦᱮᱧ ᱫᱤᱞᱞᱤ ᱠᱷᱚᱱ ᱦᱮᱡ ᱠᱟᱛᱮ, ᱫᱤᱞᱞᱤ ᱠᱷᱚᱱ, ᱫᱤᱞᱞᱤ ᱨᱤᱱᱤᱡ ᱢᱟᱹᱡᱷᱤ ᱦᱟᱲᱟᱢ ᱠᱟᱱ ᱛᱟᱵᱚᱱᱟ ᱢᱤᱫ ᱫᱚ, ᱟᱨ ᱱᱚᱰᱮ ᱦᱮᱡ ᱠᱟᱛᱮ ᱢᱟᱱᱮ ᱪᱮᱫ ᱵᱟᱨᱛᱟᱢ ᱮᱢ ᱛᱟᱞᱮᱭᱟ, ᱮᱢᱟᱢ ᱠᱷᱟᱡ? ᱟᱹᱞᱤᱧ ᱫᱚ ᱱᱚᱣᱟ ᱜᱮ ᱵᱟᱨᱛᱟ ᱞᱤᱧ ᱮᱢᱟ, ᱥᱮ ᱱᱚᱣᱟ ᱜᱮ ᱥᱟᱸᱫᱮᱥ ᱫᱚᱞᱤᱧ ᱮᱢᱟ, ᱟᱵᱚᱣᱟᱜ ᱟᱹᱨᱤᱪᱟᱹᱞᱤ ᱵᱟᱧᱪᱟᱣ ᱫᱚᱦᱚ ᱞᱟᱹᱠᱛᱤᱜ ᱠᱟᱱ ᱛᱟᱵᱚᱱᱟ᱾ ᱟᱵᱚᱣᱟᱜ ᱟᱹᱨᱤᱪᱟᱹᱞᱤ ᱡᱩᱫᱤ ᱵᱟᱵᱚᱱ ᱵᱟᱧᱪᱟᱣ ᱫᱚᱦᱚᱭᱟ, ᱛᱟᱦᱚᱞᱮ ᱠᱷᱟᱱ ᱫᱚ ᱟᱵᱚ ᱫᱚ ᱢᱟᱱᱮ ᱫᱟᱯᱟᱞᱚᱜ ᱠᱟᱱᱟ ᱵᱚᱱ ᱥᱮᱵᱚᱱ ᱟᱫᱚᱜ ᱠᱟᱱᱟ ᱢᱮᱱᱛᱮ᱾ ᱱᱚᱣᱟ ᱜᱮ ᱟᱹᱞᱤᱧᱟᱜ ᱥᱩᱡᱷᱟᱹᱣ ᱵᱩᱡᱷᱟᱹᱣ ᱫᱚ᱾ ᱟᱹᱞᱤᱧ ᱫᱚ ᱫᱤᱞᱞᱤ ᱫᱤᱥᱚᱢ ᱠᱷᱚᱱᱟᱜ ᱱᱚᱣᱟ ᱜᱮᱞᱤᱧ ᱢᱮᱱᱫᱟ, ᱟᱹᱞᱤᱧ ᱫᱚ ᱟᱵᱚᱣᱟᱜ ᱟᱹᱨᱤᱪᱟᱹᱞᱤ, ᱢᱟᱹᱡᱷᱤ ᱟᱹᱨᱤ ᱞᱮᱠᱟᱛᱮ ᱡᱟᱦᱟᱸ ᱵᱚᱱ ᱠᱟᱹᱢᱤ ᱠᱟᱱᱟ, ᱱᱚᱣᱟ ᱫᱚᱵᱚᱱ ᱵᱟᱧᱪᱟᱣ ᱫᱚᱦᱚᱭ ᱢᱟ᱾ ᱟᱨ ᱱᱮᱠᱥᱴ ᱡᱮᱱᱟᱨᱮᱥᱚᱱ ᱜᱤᱫᱽᱨᱟᱹ ᱠᱚ ᱡᱚᱛᱚ ᱵᱚᱱ ᱪᱮᱫ ᱟᱠᱚ ᱢᱟ, ᱵᱚᱸᱜᱟ ᱵᱩᱨᱩ, ᱮᱱᱮᱡ ᱥᱮᱨᱮᱧ, ᱛᱩᱢᱫᱟᱜ ᱴᱟᱢᱟᱠ ᱨᱩ, ᱥᱮᱸᱫᱽᱨᱟ ᱠᱟᱨᱠᱟ ᱡᱚᱛᱚ ᱵᱚᱱ ᱪᱮᱫ ᱟᱠᱚ ᱢᱟ᱾ ᱛᱚᱵᱮ ᱮᱱᱠᱷᱟᱱ ᱟᱵᱚ ᱫᱤᱠᱩ ᱯᱩᱥᱤ ᱦᱚᱸᱠᱚ ᱵᱚᱛᱚᱨ ᱟᱵᱚᱱᱟ ᱟᱨ ᱞᱟᱦᱟ ᱥᱮᱫ ᱟᱵᱚ ᱵᱚᱱ ᱨᱟᱠᱟᱵ ᱫᱟᱲᱮᱭᱟᱜᱼᱟ᱾ ᱵᱟᱠᱷᱟᱱ ᱫᱚ ᱟᱹᱰᱤ ᱛᱟᱭᱚᱢ ᱨᱮᱱ ᱦᱚᱲ ᱛᱟᱭᱚᱢ ᱨᱮᱜᱮ ᱱᱤᱛᱚᱜ ᱦᱚᱸ ᱢᱮᱱᱟᱜ ᱟᱠᱟᱫ ᱵᱚᱱᱟ᱾ ᱟᱨ ᱚᱞᱚᱜ ᱯᱟᱲᱦᱟᱣ ᱥᱮᱫ ᱛᱮᱦᱚᱸ ᱟᱵᱚ ᱞᱟᱦᱟ ᱥᱮᱫ ᱪᱟᱞᱟᱜ ᱞᱟᱹᱠᱛᱤ ᱠᱟᱱ ᱛᱟᱵᱚᱱᱟ᱾ ᱡᱟᱭᱜᱟ ᱡᱟᱭᱜᱟ ᱨᱮ ᱟᱵᱚ ᱚᱞ ᱪᱤᱠᱤ ᱛᱮ ᱚᱞᱚᱜ ᱯᱟᱲᱦᱟᱣ, ᱚᱞ ᱪᱤᱠᱤ ᱛᱮ ᱡᱚᱛᱚ ᱠᱤᱪᱷᱩ ᱱᱤᱛᱚᱜ ᱫᱚ ᱮᱦᱚᱵ ᱟᱠᱟᱱ ᱛᱟᱵᱚᱱᱟ, ᱱᱚᱣᱟ ᱛᱮᱜᱮ ᱵᱚᱱ ᱚᱞᱚᱜ ᱯᱟᱲᱦᱟᱜ ᱢᱟ ᱢᱮᱱᱛᱮ᱾ ᱢᱟ ᱮᱱᱠᱷᱟᱱ ᱡᱚᱦᱟᱨ᱾ ᱩᱯᱨᱩᱢ, ᱟᱹᱞᱤᱧᱟᱜ ᱩᱯᱨᱩᱢ ᱦᱩᱭᱩᱜ ᱠᱟᱱᱟ ᱥᱟᱱᱛᱟᱞ ᱡᱟᱹᱛᱤ ᱵᱟᱥᱟ ᱰᱮᱨᱟ ᱨᱮᱱ ᱢᱟᱹᱡᱷᱤ ᱵᱟᱵᱟ ᱠᱟᱱᱟᱞᱤᱧ᱾ ᱟᱹᱞᱤᱧᱟᱜ ᱧᱩᱛᱩᱢ ᱦᱩᱭᱩᱜ ᱠᱟᱱᱟ ᱥᱟᱢᱟᱯᱚᱫᱚ ᱦᱮᱢᱵᱨᱚᱢ᱾ ᱟᱨ ᱟᱹᱞᱤᱧ ᱫᱚ ᱤᱱᱰᱤᱭᱟᱱ ᱮᱜᱽᱨᱤᱠᱟᱞᱪᱟᱨ ᱨᱤᱥᱟᱨᱪ ᱤᱱᱥᱴᱤᱴᱤᱭᱩᱴ ᱨᱮᱱ ᱟᱹᱞᱤᱧ ᱫᱚ ᱴᱮᱠᱱᱤᱠᱮᱞ ᱚᱯᱷᱤᱥᱟᱨ ᱠᱟᱱᱟᱞᱤᱧ ᱟᱨ ᱚᱫᱷᱤᱠᱟᱨᱤ ᱠᱟᱱᱟᱞᱤᱧ᱾ ᱟᱹᱞᱤᱧ ᱫᱚ ᱨᱤᱥᱟᱨᱪ ᱨᱮᱱ ᱵᱨᱤᱰᱟᱨ ᱦᱚᱸ ᱠᱟᱱᱟᱞᱤᱧ᱾ ᱢᱟ ᱮᱱᱠᱷᱟᱱ ᱱᱤᱭᱩ ᱫᱤᱞᱞᱤ, ᱟᱨ ᱟᱹᱞᱤᱧ ᱫᱚ ᱚᱸᱰᱮ ᱜᱮ ᱟᱹᱞᱤᱧ ᱫᱚ ᱵᱟᱥᱟ ᱰᱮᱨᱟ ᱚᱲᱟᱜ ᱫᱩᱣᱟᱹᱨ ᱠᱚᱞᱤᱧ ᱵᱮᱱᱟᱣ ᱠᱟᱫᱟ᱾ ᱟᱨ ᱚᱸᱰᱮ ᱜᱮ ᱜᱤᱫᱽᱨᱟᱹ ᱠᱚᱦᱚᱸ ᱞᱮ ᱦᱟᱨᱟ ᱵᱩᱨᱩ ᱟᱠᱟᱫ ᱠᱚᱣᱟ᱾ ᱟᱨ ᱚᱱᱠᱟ ᱜᱮ ᱟᱵᱚ ᱞᱟᱹᱴᱩ ᱞᱟᱹᱴᱩ ᱥᱚᱦᱚᱨ ᱨᱮ ᱵᱚᱱ ᱦᱟᱨᱟ ᱵᱩᱨᱩᱭᱮᱫ ᱠᱚᱣᱟ ᱜᱤᱫᱽᱨᱟᱹ ᱠᱚ, ᱟᱨ ᱚᱱᱠᱟ ᱜᱮ ᱟᱹᱰᱤ ᱛᱮ ᱞᱟᱦᱟᱛᱮ ᱥᱮᱫ ᱞᱤᱧ ᱞᱟᱦᱟ ᱧᱚᱜ ᱟᱠᱟᱱ ᱛᱟᱵᱚᱱᱟ ᱟᱯᱮ ᱠᱚᱣᱟᱜ ᱟᱥᱤᱨᱵᱟᱫᱽ ᱛᱮ᱾ ᱢᱟ ᱮᱱᱠᱷᱟᱱ ᱡᱚᱦᱟᱨ᱾ ᱡᱚᱦᱟᱨ᱾ ᱟᱨ ᱱᱚᱣᱟ ᱥᱟᱞᱟᱜ ᱛᱮ ᱟᱨ ᱢᱤᱫᱴᱟᱝ ᱜᱚᱢᱠᱮ ᱱᱚᱣᱟ ᱵᱟᱥᱟ ᱰᱮᱨᱟ ᱨᱮᱱ ᱜᱮ ᱢᱮᱱᱟᱜ ᱟᱠᱟᱫᱮᱭᱟ, ᱠᱚᱢᱚᱞ ᱠᱟᱱᱛ ᱦᱟᱸᱥᱫᱟ᱾ ᱱᱩᱭ ᱫᱚ ᱠᱩᱰᱟᱹᱢ ᱱᱟᱭᱠᱮ ᱠᱟᱱ ᱛᱟᱵᱚᱱᱟᱭ᱾ ᱠᱩᱰᱟᱹᱢ ᱱᱟᱭᱠᱮ ᱞᱮᱠᱟᱛᱮ ᱠᱟᱹᱴᱤᱡ ᱮ ᱞᱟᱹᱭ ᱟᱸᱡᱚᱢ ᱟᱵᱚᱱᱟ᱾ ᱢᱟᱹᱡᱷᱤ ᱯᱟᱨᱜᱟᱱᱟ ᱢᱚᱦᱚᱞ ᱨᱮᱱ ᱡᱟᱦᱟᱸᱭ ᱜᱟᱹᱠᱷᱩᱲᱤᱭᱟᱹ ᱠᱚ, ᱠᱟᱹᱢᱤᱭᱟᱹ ᱠᱚ, ᱩᱱᱠᱩ ᱥᱟᱱᱟᱢ ᱠᱚᱜᱮ ᱡᱚᱦᱟᱨ᱾ ᱟᱨ ᱡᱟᱦᱟᱸᱭ ᱱᱚᱰᱮ ᱥᱮᱴᱮᱨ ᱟᱠᱟᱱᱟ ᱠᱚ, ᱩᱱᱠᱩ ᱟᱸᱡᱚᱢ ᱠᱚ ᱟᱨ ᱠᱟᱹᱢᱤᱭᱟᱹ ᱠᱚ, ᱩᱱᱠᱩ ᱦᱚᱸ ᱥᱟᱱᱟᱢ ᱠᱚᱜᱮ ᱥᱟᱭ ᱥᱟᱭ ᱥᱟᱨᱦᱟᱣ᱾ ᱱᱚᱜᱼᱚᱭ ᱡᱮ ᱡᱟᱦᱟᱸ ᱦᱮᱞᱢᱮᱞ ᱦᱩᱭᱩᱜ ᱠᱟᱱ ᱫᱚ, ᱚᱱᱟ ᱫᱚ ᱟᱹᱰᱤ ᱞᱟᱹᱠᱛᱤ ᱠᱟᱱᱟ᱾ ᱱᱚᱣᱟ ᱦᱮᱞᱢᱮᱞ ᱫᱚ ᱱᱚᱝᱠᱟ ᱜᱚᱴᱟ ᱟᱵᱚᱣᱟᱜ ᱫᱤᱥᱚᱢ ᱨᱮ ᱡᱮᱢᱚᱱ ᱦᱩᱭᱩᱜ ᱢᱟ, ᱱᱚᱣᱟ ᱜᱮ ᱟᱞᱮ ᱫᱤᱞᱞᱤ ᱠᱷᱚᱱ ᱫᱚᱞᱮ ᱠᱷᱚᱡᱚᱜᱼᱟ᱾ ᱟᱨ ᱫᱤᱞᱞᱤ ᱨᱮ ᱟᱞᱮ ᱡᱟᱦᱟᱸ ᱫᱚᱦᱚ ᱠᱟᱫᱟᱞᱮ, ᱵᱮᱱᱟᱣ ᱠᱟᱫᱟᱞᱮ ᱢᱟᱹᱡᱷᱤ ᱯᱟᱨᱜᱟᱱᱟ, ᱚᱱᱟ ᱫᱚ ᱟᱹᱰᱤ ᱱᱟᱯᱟᱭ ᱛᱮ ᱠᱟᱹᱢᱤ ᱪᱟᱞᱟᱜ ᱠᱟᱱᱟ᱾ ᱟᱨ ᱟᱵᱚ ᱫᱤᱥᱚᱢ ᱠᱷᱚᱱ ᱡᱟᱦᱟᱸᱭ ᱜᱮᱠᱚ ᱚᱸᱰᱮ ᱪᱟᱞᱟᱜ ᱠᱟᱱᱟ ᱠᱚ, ᱩᱱᱠᱩᱣᱟᱜ ᱟᱛᱟᱝ ᱫᱟᱨᱟᱢ ᱡᱚᱛᱚ ᱠᱤᱪᱷᱩ ᱟᱞᱮ ᱚᱸᱰᱮᱞᱮ ᱵᱮᱵᱚᱥᱛᱷᱟ ᱟᱠᱟᱫᱟᱞᱮ᱾ ᱟᱨ ᱟᱵᱚᱣᱟᱜ ᱡᱟᱦᱟᱸ ᱱᱚᱣᱟ ᱥᱟᱹᱨᱤ ᱫᱷᱚᱨᱚᱢ, ᱡᱟᱦᱟᱸ ᱫᱷᱚᱨᱚᱢ ᱛᱟᱵᱚᱱ, ᱚᱱᱟ ᱤᱫᱤ ᱠᱟᱛᱮ ᱞᱟᱹᱲᱦᱟᱹᱭ ᱡᱟᱦᱟᱸ ᱪᱟᱞᱟᱜ ᱠᱟᱱᱟ, ᱚᱱᱟ ᱫᱚ ᱫᱤᱞᱞᱤ ᱠᱷᱚᱱ ᱜᱮᱛᱚ ᱯᱟᱥᱚᱜ ᱛᱟᱵᱚᱱᱟ᱾ ᱚᱱᱟ ᱠᱷᱟᱹᱛᱤᱨ ᱛᱮ ᱟᱞᱮ ᱛᱟᱺᱜᱤ ᱛᱟᱲᱟᱜ ᱨᱮ ᱢᱮᱱᱟᱜ ᱞᱮᱭᱟ᱾ ᱟᱯᱮ ᱱᱚᱛᱮ ᱠᱷᱚᱱ ᱡᱟᱦᱟᱸ ᱛᱤᱱᱟᱹᱜ ᱜᱮᱯᱮ ᱪᱟᱞᱟᱜᱼᱟ, ᱟᱞᱮ ᱞᱮ ᱟᱛᱟᱝ ᱫᱟᱨᱟᱢ ᱯᱮᱭᱟ᱾ ᱟᱨ ᱡᱟᱦᱟᱸ ᱠᱟᱹᱢᱤ ᱟᱞᱮ ᱚᱸᱰᱮ ᱡᱟᱦᱟᱸ ᱠᱟᱹᱢᱤ ᱠᱚᱨᱟᱣ ᱦᱩᱭᱩᱜᱼᱟ, ᱚᱱᱟ ᱠᱟᱹᱢᱤ ᱦᱚᱸ ᱟᱞᱮ ᱞᱮ ᱞᱟᱦᱟ ᱥᱮᱫ ᱞᱮ ᱠᱚᱨᱟᱣᱟ᱾ ᱦᱮᱸ, ᱱᱚᱣᱟ ᱜᱮ ᱤᱧᱟᱹᱜ ᱞᱟᱹᱭ ᱫᱚ᱾ ᱦᱮᱸ? ᱫᱤᱞᱞᱤ ᱠᱷᱚᱱ ᱛᱤᱱ ᱦᱚᱲ ᱯᱮ ᱦᱮᱡ ᱠᱟᱱ ᱛᱟᱵᱚᱱᱟ? ᱫᱤᱞᱞᱤ ᱠᱷᱚᱱ ᱫᱚ ᱱᱟᱠᱷᱟᱱ ᱟᱵᱚᱭᱤᱡ ᱢᱟᱹᱡᱷᱤ ᱵᱟᱵᱟ ᱜᱮ ᱦᱮᱡ ᱟᱠᱟᱱᱟ, ᱟᱨ ᱤᱧ ᱱᱚᱰᱮ ᱥᱟᱭᱤᱰ ᱨᱮ ᱢᱤᱱᱟᱹᱧᱟ᱾ ᱛᱟᱦᱚᱞᱮ, ᱵᱟᱨ ᱦᱚᱲ ᱜᱮᱞᱤᱧ ᱦᱮᱡ ᱟᱠᱟᱱᱟ᱾ ᱦᱮᱸ, ᱵᱟᱨ ᱦᱚᱲ ᱜᱮᱞᱤᱧ ᱦᱮᱡ ᱟᱠᱟᱱᱟ ᱱᱤᱛᱚᱜ ᱫᱚ ᱫᱤᱞᱞᱤ ᱠᱷᱚᱱ ᱫᱚ᱾ ᱟᱨ ᱱᱚᱜᱼᱚᱭ ᱡᱟᱦᱟᱸ ᱱᱚᱰᱮ ᱦᱮᱡ ᱠᱟᱛᱮ ᱧᱮᱞ ᱦᱩᱭᱱᱟ, ᱟᱹᱰᱤ ᱨᱟᱹᱥᱠᱟᱹ ᱟᱴᱠᱟᱣᱱᱟ ᱡᱮ ᱟᱵᱚᱨᱮᱱ ᱟᱹᱛᱩ ᱫᱤᱥᱚᱢ ᱨᱮᱱ ᱦᱚᱲ ᱦᱚᱸ ᱢᱟᱱᱮ ᱱᱚᱣᱟ ᱤᱫᱤ ᱠᱟᱛᱮ ᱟᱹᱰᱤ ᱪᱮᱛᱚᱱᱟ ᱢᱮᱱᱟᱜ ᱛᱟᱠᱚᱣᱟ᱾ ᱦᱮᱸ, ᱱᱚᱝᱠᱟ ᱜᱮ ᱠᱟᱹᱢᱤ ᱞᱟᱹᱠᱛᱤ ᱠᱟᱱ ᱛᱟᱵᱚᱱᱟ᱾ ᱩᱯᱨᱩᱢ, ᱩᱯᱨᱩᱢ᱾ ᱟᱹᱞᱤᱧᱟᱜ ᱩᱯᱨᱩᱢ ᱫᱚ ᱫᱤᱞᱞᱤ ᱰᱮᱨᱟ ᱵᱟᱥᱟ ᱨᱮᱱ ᱠᱩᱰᱟᱹᱢ ᱱᱟᱭᱠᱮ ᱠᱟᱱᱟᱞᱤᱧ᱾ ᱟᱨ ᱧᱩᱛᱩᱢ ᱫᱚ ᱦᱩᱭᱩᱜ ᱠᱟᱱᱟ ᱠᱚᱢᱚᱞᱠᱟᱱᱛᱚ ᱦᱟᱸᱥᱫᱟ᱾ ᱟᱨ ᱩᱨᱩᱢ ᱞᱤᱧᱟᱹ ᱠᱚ ᱵᱤᱥᱮᱥ ᱠᱟᱭ ᱛᱮᱫᱚ ᱠᱮ ᱠᱮ ᱦᱟᱸᱥᱫᱟ ᱛᱮ᱾ ᱦᱮᱸ, ᱠᱟᱹᱢᱤ ᱫᱚ ᱟᱹᱞᱤᱧ ᱫᱚ ᱫᱤᱞᱞᱤ ᱨᱮ ᱡᱟᱦᱟᱸ ᱦᱚᱥᱯᱤᱴᱟᱞ ᱢᱮᱱᱟᱜᱼᱟ, ᱞᱳᱠᱱᱟᱭᱚᱠ ᱡᱚᱭᱯᱨᱚᱠᱟᱥ ᱱᱟᱨᱟᱭᱚᱱ ᱦᱚᱥᱯᱤᱴᱟᱞ, ᱚᱸᱰᱮ ᱠᱟᱹᱢᱤᱭᱟᱹ ᱠᱟᱱᱟᱞᱤᱧ᱾ ᱟᱨ ᱚᱱᱟ ᱫᱚ ᱥᱚᱨᱠᱟᱨᱤ ᱰᱤᱯᱟᱨᱴᱢᱮᱱᱴ ᱠᱟᱱᱟ᱾ ᱟᱨ ᱫᱤᱞᱞᱤ ᱨᱮᱜᱮᱞᱤᱧ ᱛᱟᱦᱮᱱᱟ᱾ ᱟᱹᱛᱩ ᱫᱤᱥᱚᱢ ᱫᱤᱞᱞᱤ ᱨᱮᱜᱮᱞᱤᱧ ᱵᱮᱱᱟᱣ ᱟᱠᱟᱫᱟᱞᱤᱧ᱾ ᱚᱸᱰᱮ ᱵᱟᱥᱟ ᱰᱮᱨᱟ, ᱚᱸᱰᱮ ᱜᱮᱞᱤᱧ ᱛᱟᱦᱮᱱ ᱠᱟᱱᱟ ᱱᱤᱛᱚᱜ ᱫᱚ᱾ ᱟᱹᱰᱤ ᱟᱹᱰᱤ ᱥᱟᱨᱦᱟᱣ ᱜᱚᱢᱠᱮ, ᱡᱚᱦᱟᱨ ᱜᱮ ᱠᱷᱟᱡ᱾ ᱡᱚᱦᱟᱨ, ᱡᱚᱦᱟᱨ᱾